ᱥᱟᱱᱟᱢ ᱠᱚ ᱡᱚᱦᱟᱨ, ᱡᱚᱭ ᱢᱟᱹᱥᱤ᱾ ᱵᱤᱥᱩ ᱵᱤᱫᱷᱟᱱᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ, ᱡᱟᱦᱟᱸ ᱫᱚ ᱯᱟᱥᱴᱚᱨ ᱨᱟᱡᱩ ᱥᱚᱨᱮᱱ ᱛᱟᱹᱠᱤᱱᱟᱜ ᱥᱚᱱᱚᱛ ᱵᱟᱭᱵᱮᱞ ᱠᱟᱛᱷᱟ ᱤᱭᱩᱴᱩᱵᱽ ᱪᱮᱱᱮᱞ ᱨᱮᱱ ᱢᱟᱹᱞᱤᱠ᱾ ᱪᱟᱞᱟᱣᱱᱟᱜ ᱫᱤᱱ ᱠᱚᱨᱮ ᱢᱤᱫᱴᱟᱝ ᱵᱷᱤᱰᱤᱭᱳᱧ ᱟᱯᱞᱳᱰ ᱞᱟᱜᱼᱟ, ᱟᱨ ᱚᱱᱟ ᱵᱷᱤᱰᱤᱭᱳ ᱨᱮᱫᱚ ᱱᱟᱡᱮ ᱨᱟᱡᱩ ᱥᱚᱨᱮᱱ ᱛᱟᱹᱠᱤᱱ ᱦᱚᱸᱧ ᱢᱮᱱᱥᱚᱱ ᱟᱠᱟᱫ ᱠᱤᱱᱟ, ᱱᱟᱡᱮ ᱨᱟᱡᱩ ᱥᱚᱨᱮᱱ ᱛᱟᱹᱠᱤᱱᱟᱜ ᱴᱟᱨᱜᱮᱴ ᱠᱟᱛᱮ ᱵᱷᱤᱰᱤᱭᱳᱧ ᱵᱮᱱᱟᱣ ᱟᱠᱟᱫᱼᱟ᱾ ᱢᱮᱱᱠᱷᱟᱱ ᱟᱹᱠᱤᱱ ᱟᱹᱠᱤᱱᱟᱜ ᱵᱮᱠᱛᱤᱜᱚᱛ ᱵᱤᱪᱟᱹᱨ ᱛᱮᱜᱮ ᱚᱱᱟ ᱵᱷᱤᱰᱤᱭᱳ ᱨᱟᱠᱟᱵ ᱠᱟᱛᱮ ᱟᱹᱠᱤᱱ ᱮᱠᱥᱯᱳᱡᱽ ᱵᱷᱤᱰᱤᱭᱳ ᱠᱤᱱ ᱵᱮᱱᱟᱣ ᱟᱠᱟᱫᱼᱟ, ᱟᱨ ᱡᱟᱦᱟᱸ ᱨᱮᱫᱚ ᱟᱹᱞᱤᱧᱟᱜ ᱚᱱᱟ ᱵᱷᱤᱰᱤᱭᱳ ᱥᱤᱠᱷᱱᱟᱹᱛ ᱵᱟᱵᱚᱫ ᱛᱮᱠᱤᱱ ᱮᱠᱥᱯᱳᱡᱽ ᱟᱠᱟᱫᱼᱟ, ᱡᱟᱦᱟᱸ ᱫᱚ ᱵᱟᱭᱵᱮᱞ ᱤᱫᱤ ᱠᱟᱛᱮ᱾ ᱢᱮᱱᱠᱷᱟᱱ ᱛᱮᱦᱮᱧ ᱚᱱᱟ ᱮᱠᱥᱯᱳᱡᱽ ᱵᱷᱤᱰᱤᱭᱳ ᱠᱷᱚᱱᱟᱜ ᱜᱮ ᱟᱵᱚ ᱨᱤᱯᱞᱟᱭ ᱮᱢᱚᱜ ᱞᱟᱹᱜᱤᱫ ᱛᱮᱵᱚ ᱪᱟᱞᱟᱜ ᱠᱟᱱᱟ᱾ ᱛᱚ ᱚᱱᱟ ᱞᱟᱦᱟᱨᱮ ᱢᱤᱫ ᱵᱟᱨ ᱠᱟᱛᱷᱟ ᱤᱧ ᱟᱯᱮ ᱥᱟᱱᱟᱢ ᱠᱚ ᱵᱟᱰᱟᱭ ᱦᱚᱪᱚ ᱥᱟᱱᱟᱧ ᱠᱟᱱᱟ ᱡᱮ ᱱᱚᱣᱟ ᱫᱚ ᱟᱹᱞᱤᱧᱟᱜ ᱵᱮᱠᱛᱤᱜᱚᱛ ᱫᱩᱥᱢᱚᱱᱤ ᱫᱚ ᱵᱟᱝ ᱠᱟᱱᱟ, ᱥᱮ ᱵᱮᱠᱛᱤᱜᱚᱛ ᱩᱱᱤ ᱞᱤᱧ ᱟᱹᱲᱤᱥᱟᱭ ᱠᱟᱱᱟ᱾ ᱯᱨᱚᱵᱷᱩ ᱨᱤᱱᱤᱡ ᱢᱤᱫᱴᱮᱱ ᱜᱩᱛᱤ ᱠᱟᱱᱟ, ᱥᱚᱱᱢᱟᱱ ᱤᱧ ᱮᱢᱟᱭ ᱠᱟᱱᱟ, ᱟᱨ ᱢᱚᱡᱽ ᱟᱹᱠᱤᱱᱟᱜ ᱥᱮᱵᱽᱠᱟᱭ ᱢᱮᱱᱟᱜᱼᱟ᱾ ᱟᱨ ᱢᱮᱱᱠᱷᱟᱱ ᱤᱧ ᱟᱹᱠᱤᱱᱟᱜ ᱯᱨᱚᱪᱟᱨ ᱦᱚᱸᱧ ᱟᱸᱡᱚᱢ ᱜᱮᱭᱟ, ᱟᱹᱠᱤᱱᱟᱜ ᱵᱷᱤᱰᱤᱭᱳ ᱦᱚᱸᱧ ᱧᱮᱞ ᱜᱮᱭᱟ᱾ ᱢᱮᱱᱠᱷᱟᱱ ᱡᱟᱦᱟᱸ ᱥᱤᱠᱷᱱᱟᱹᱛ ᱤᱫᱤ ᱠᱟᱛᱮ ᱛᱮᱦᱮᱧ ᱟᱹᱞᱤᱧ ᱚᱱᱟ ᱵᱟᱹᱞᱤᱧ ᱯᱚᱥᱚᱸᱫᱟᱜᱼᱟ, ᱚᱱᱟ ᱥᱤᱠᱷᱱᱟᱹᱛ ᱵᱷᱤᱰᱤᱭᱳ ᱤᱫᱤ ᱠᱟᱛᱮ ᱜᱮ ᱟᱹᱞᱤᱧ ᱨᱤᱯᱞᱟᱭ ᱞᱤᱧ ᱮᱢᱟᱭ ᱠᱟᱱᱟ᱾ ᱛᱚ ᱱᱚᱣᱟ ᱫᱚ ᱥᱟᱱᱟᱢ ᱦᱚᱲ ᱠᱚ ᱞᱟᱹᱜᱤᱫ ᱛᱮ ᱟᱹᱰᱤ ᱢᱟᱨᱟᱝ ᱵᱟᱰᱟᱭ ᱡᱚᱝ ᱨᱮᱭᱟᱜ ᱵᱤᱥᱚᱭ ᱠᱟᱱ ᱜᱮᱭᱟ, ᱡᱮᱢᱚᱱ ᱦᱤᱡᱩᱜ ᱠᱟᱱ ᱫᱤᱱ ᱨᱮ ᱪᱮᱫ ᱥᱟᱹᱨᱤ ᱠᱟᱱᱟ, ᱡᱮᱢᱚᱱ ᱟᱵᱚ ᱱᱤᱡᱮ ᱛᱮᱵᱚ ᱵᱟᱰᱟᱭ ᱫᱟᱲᱮᱭᱟᱜ, ᱟᱨ ᱚᱱᱟ ᱠᱷᱟᱹᱛᱤᱨ ᱛᱮ ᱱᱚᱣᱟ ᱨᱤᱯᱞᱟᱭ ᱵᱷᱤᱰᱤᱭᱳ ᱫᱚᱞᱤᱧ ᱟᱹᱜᱩ ᱟᱠᱟᱫᱼᱟ᱾ ᱛᱚ ᱨᱤᱯᱞᱟᱭ ᱞᱟᱦᱟᱨᱮ ᱟᱹᱠᱤᱱ ᱡᱟᱦᱟᱸ ᱚᱠᱟ ᱵᱤᱥᱚᱭ ᱠᱚ ᱟᱵᱚ ᱠᱚᱵᱚ ᱨᱤᱯᱞᱟᱭ ᱞᱟᱹᱜᱤᱫ ᱛᱮᱵᱚ ᱪᱟᱞᱟᱜ ᱠᱟᱱᱟ, ᱚᱱᱟ ᱵᱷᱤᱰᱤᱭᱳ ᱠᱞᱤᱯ ᱞᱟᱦᱟ ᱵᱚ ᱟᱸᱡᱚᱢ ᱞᱮᱜᱮ᱾ ᱩᱱᱠᱩ ᱫᱚ ᱡᱤᱥᱩ ᱢᱟᱹᱥᱤ ᱨᱮ ᱯᱟᱹᱛᱭᱟᱹᱣᱟᱱ ᱠᱚ ᱠᱟᱱᱟ ᱠᱚ ᱪᱮ ᱯᱟᱹᱛᱭᱟᱹᱣᱟᱱ ᱠᱚᱫᱚ ᱠᱚ ᱵᱟᱝ ᱠᱟᱱᱟ, ᱱᱚᱣᱟ ᱵᱤᱥᱚᱭ ᱤᱧ ᱱᱚᱣᱟ ᱵᱷᱤᱰᱤᱭᱳ ᱨᱮ ᱟᱯᱮᱧ ᱠᱚᱱᱯᱷᱟᱨᱢ ᱯᱮᱭᱟ᱾ ᱛᱚ ᱵᱚᱭᱦᱟ ᱟᱨ ᱢᱤᱥᱨᱟ, ᱱᱚᱰᱮ ᱧᱮᱞ ᱯᱮ, ᱱᱚᱰᱮ ᱚᱞ ᱟᱠᱟᱱᱟ ᱡᱮ ᱛᱤᱱ ᱩᱰᱤᱡ ᱪᱮᱞᱟ ᱠᱚᱭ ᱧᱟᱢ ᱠᱮᱫ ᱠᱚᱣᱟ᱾ ᱪᱮᱞᱟ ᱢᱮᱱᱛᱮ ᱚᱞ ᱟᱠᱟᱱᱟ, ᱳᱰᱤᱭᱟ ᱵᱟᱭᱵᱮᱞ ᱨᱮ ᱚᱞ ᱟᱠᱟᱱᱟ᱾ ᱳᱰᱤᱭᱟ ᱵᱟᱭᱵᱮᱞ ᱡᱩᱫᱤ ᱟᱵᱚ ᱧᱮᱞᱟ, ᱱᱚᱰᱮ ᱚᱞ ᱟᱠᱟᱱᱟ, ଆପୋଲୋ କରିନ୍ଥରେ ଥିବା ସମୟରେ ପାଉଲ ପୂର୍ବ ଅଞ୍ଚଳ ଦେଇ ଯାତ୍ରା କରି ଏଫିସ ନଗରକୁ ଆସି କେତେକ ଶିଷ୍ୟଙ୍କୁ ଦେଖା ପାଇଲେ। ᱪᱤᱞᱤ ᱥᱤᱥᱭᱚ? ᱩᱲᱤᱭᱟ ᱛᱮ ᱚᱞ ᱟᱠᱟᱱᱟ ᱥᱤᱥᱭᱚ, ᱥᱟᱱᱛᱟᱲ ᱛᱮ ᱚᱞ ᱟᱠᱟᱱᱟ ᱪᱮᱞᱟ, ᱟᱨ ᱱᱟᱥᱮᱱᱟᱜ ᱤᱝᱞᱤᱥ ᱛᱮ ᱟᱵᱚ ᱱᱚᱣᱟ ᱵᱤᱥᱚᱭ ᱵᱚᱱ ᱧᱮᱞᱟ, ᱰᱤᱥᱟᱭᱯᱮᱞ᱾ ᱤᱝᱞᱤᱥ ᱛᱮ ᱰᱤᱥᱟᱭᱯᱮᱞ ᱢᱮᱱᱛᱮ ᱚᱞ ᱟᱠᱟᱱᱟ, ᱥᱟᱱᱛᱟᱲ ᱛᱮ ᱪᱮᱞᱟ ᱢᱮᱱᱛᱮ ᱚᱞ ᱟᱠᱟᱱᱟ, ᱩᱲᱤᱭᱟ ᱛᱮ ᱥᱤᱥᱭᱚ ᱢᱮᱱᱛᱮ ᱚᱞ ᱟᱠᱟᱱᱟ, ᱟᱨ ᱤᱝᱞᱤᱥ ᱛᱮ ᱰᱤᱥᱟᱭᱯᱮᱞ ᱢᱮᱱᱛᱮ ᱚᱞ ᱟᱠᱟᱱᱟ᱾ ᱵᱩᱡᱷᱟᱹᱣ ᱥᱮ? ᱱᱩᱠᱩ ᱫᱚ ᱪᱮᱞᱟ ᱠᱟᱱᱟ ᱠᱚ᱾ ᱡᱩᱫᱤ ᱰᱤᱥᱟᱭᱯᱮᱞ ᱨᱮᱱᱟᱝ ᱚᱨᱛᱷᱚ ᱡᱩᱫᱤ ᱟᱵᱚ ᱵᱚᱱ ᱵᱩᱡᱷᱟᱹᱜᱼᱟ, ᱵᱩᱡᱷᱟᱹᱣ ᱥᱮ? ᱟᱯᱮ ᱜᱩᱜᱩᱞ ᱠᱟᱛᱮ ᱧᱮᱞ ᱯᱮ, ᱟᱯᱮ ᱜᱩᱜᱩᱞ ᱠᱟᱛᱮ ᱟᱯᱮ ᱜᱩᱜᱩᱞ ᱠᱩᱞᱤᱭᱮ ᱯᱮ, what is the meaning of disciple according to the book of Acts? ᱵᱩᱡᱷᱟᱹᱣ ᱥᱮ? ᱟᱯᱮ ᱜᱩᱜᱩᱞ ᱪᱮᱫ ᱮ ᱢᱮᱛᱟ ᱯᱮᱭᱟ? ᱤᱧ ᱟᱯᱮ ᱥᱟᱢᱱᱟ ᱨᱮ ᱱᱚᱣᱟ ᱢᱤᱫᱴᱟᱝ ᱥᱠᱨᱤᱱᱥᱚᱴ ᱟᱯᱮᱧ ᱫᱮᱠᱷᱟᱣ ᱟᱯᱮ ᱠᱟᱱᱟ, ᱟᱨ ᱜᱩᱜᱩᱞ ᱦᱚᱸ ᱱᱚᱣᱟ ᱠᱟᱛᱷᱟ ᱪᱮᱫ ᱮ ᱢᱮᱱᱮᱜᱼᱟ, ᱤᱧ ᱟᱯᱮ ᱥᱟᱢᱱᱟ ᱨᱤᱧ ᱫᱮᱠᱷᱟᱣ ᱟᱯᱮ ᱠᱟᱱᱟ᱾ ᱱᱚᱰᱮ ᱚᱞ ᱟᱠᱟᱱᱟ, ᱟᱯᱮ ᱱᱤᱡᱮ ᱯᱟᱲᱦᱟᱣ ᱯᱮ᱾ In Christianity, disciple is a dedicated follower of Jesus. ᱰᱤᱥᱟᱭᱯᱤᱞ ᱫᱚ ᱩᱱᱠᱩ ᱠᱚ ᱢᱮᱛᱟ ᱠᱚ ᱠᱟᱱ ᱛᱟᱦᱮᱸ ᱠᱟᱱᱟ, ᱡᱟᱦᱟᱸ ᱛᱤᱱᱟᱹᱜ ᱦᱚᱲ ᱡᱤᱥᱩ ᱢᱟᱹᱥᱤ ᱞᱟᱹᱜᱤᱫ ᱟᱠᱚᱣᱟᱜ ᱡᱤᱵᱚᱱ ᱠᱚ ᱰᱮᱰᱤᱠᱮᱴ ᱟᱠᱟᱫ᱾ ᱵᱩᱡᱷᱟᱹᱣ ᱥᱮ? ᱡᱟᱦᱟᱸ ᱞᱮᱠᱟ ᱦᱤᱱᱫᱤ ᱛᱮ ᱱᱚᱣᱟ, ᱡᱩᱫᱤ ᱟᱵᱚ ᱦᱤᱱᱫᱤ ᱛᱮᱵᱚᱱ ᱴᱨᱟᱱᱥᱞᱮᱴᱟ, ᱱᱚᱣᱟ ᱪᱮᱫ ᱦᱩᱭᱩᱜᱼᱟ? ईसाई धर्म में शिष्य यीशु का एक समर्पित अनुगामी होता है। ᱟᱨ ᱩᱲᱤᱭᱟ ᱛᱮᱦᱚᱸ ᱱᱚᱣᱟ ᱵᱤᱥᱚᱭ ᱡᱩᱫᱤ ᱟᱯᱮ ᱯᱮ ᱴᱨᱟᱱᱥᱞᱮᱴ ᱠᱟᱛᱮ ᱯᱮ ᱧᱮᱞ ᱫᱟᱲᱮᱭᱟᱜᱼᱟ, ᱱᱚᱰᱮ ᱱᱚᱝᱠᱟ ᱚᱞᱚᱜᱚᱜ ᱠᱟᱱᱟ, ଖ୍ରୀଷ୍ଟିଆନ ଧର୍ମରେ ଶିଷ୍ୟ ହେଉଛନ୍ତି ଯୀଶୁଙ୍କ ଜଣେ ଉତ୍ସର୍ଗୀକୃତ ଅନୁଗାମୀ। ᱡᱤᱥᱩ ᱢᱟᱹᱥᱤ ᱨᱤᱱ ᱩତ୍ସର୍ᱜᱤᱠᱨᱩᱛᱚ᱾ ᱥᱟᱱᱟᱢ ᱠᱚ ᱱᱚᱰᱮ ᱵᱚ ᱟᱸᱡᱚᱢ ᱠᱮᱜᱼᱟ ᱡᱮ ᱰᱤᱥᱟᱭᱯᱩᱞ ᱨᱮᱭᱟᱜ ᱰᱮᱯᱷᱤᱱᱮᱥᱚᱱ ᱡᱟᱦᱟᱸ ᱫᱚ ᱜᱩᱜᱩᱞ ᱠᱷᱚᱱᱟᱜ ᱠᱤᱱ ᱟᱹᱜᱩ ᱠᱮᱜᱼᱟ, ᱟᱨ ᱚᱸᱰᱮ ᱵᱚ ᱧᱟᱢᱮᱜᱼᱟ ᱡᱟᱦᱟᱸ ᱫᱚ ᱚᱞ ᱟᱠᱟᱱᱟ, "In Christianity, disciple is a dedicated followers of Jesus." ᱟᱨ ᱱᱚᱣᱟ ᱰᱮᱯᱷᱤᱱᱮᱥᱚᱱ ᱡᱟᱦᱟᱸ ᱠᱤᱱ ᱟᱹᱜᱩ ᱠᱮᱜᱼᱟ, ᱱᱚᱣᱟ ᱫᱚ ᱥᱚᱴᱷᱤᱠ ᱠᱟᱱ ᱜᱮᱭᱟ᱾ ᱢᱮᱱᱠᱷᱟᱱ ᱱᱚᱰᱮ ᱢᱤᱫᱴᱟᱝ ᱵᱤᱥᱚᱭ ᱵᱚ ᱧᱮᱞᱮᱜᱼᱟ ᱡᱮ ᱡᱟᱦᱟᱸ ᱱᱚᱰᱮ ᱰᱮᱯᱷᱤᱱᱮᱥᱚᱱ ᱠᱤᱱ ᱟᱹᱜᱩ ᱟᱠᱟᱫ, ᱱᱚᱣᱟ ᱫᱚ ᱯᱩᱨᱟᱹᱯᱩᱨᱤ ᱱᱤᱭᱩ ᱴᱮᱥᱴᱟᱢᱮᱱᱴ ᱨᱮᱭᱟᱜ ᱯᱩᱨᱟᱹ ᱥᱚᱢᱯᱩᱨᱱᱚ ᱨᱮᱭᱟᱜ ᱡᱟᱦᱟᱸ ᱫᱚ ᱠᱷᱨᱤᱥᱴᱟᱱᱤᱴᱤ ᱨᱮᱭᱟᱜ ᱡᱟᱦᱟᱸ ᱫᱚ ᱰᱤᱥᱟᱭᱯᱩᱞ ᱨᱮᱭᱟᱜ ᱰᱮᱯᱷᱤᱱᱮᱥᱚᱱ ᱠᱟᱱᱟ᱾ ᱢᱮᱱᱠᱷᱟᱱ ᱚᱥᱚᱞ ᱛᱮ ᱡᱩᱫᱤ ᱵᱚ ᱵᱩᱡᱷᱟᱹᱣᱟ ᱥᱚᱱᱫᱚᱨᱵᱷᱚ ᱫᱚ ᱪᱮᱫ ᱠᱟᱱᱟ ᱟᱨ ᱚᱠᱟ ᱵᱟᱵᱚᱫ ᱛᱮ ᱱᱚᱰᱮ ᱠᱟᱛᱷᱟ ᱨᱟᱠᱟᱵ ᱠᱟᱱᱟ, ᱡᱟᱦᱟᱸ ᱫᱚ 19 ᱚᱫᱽᱫᱷᱟᱭ, ᱟᱯᱚᱥᱛᱚᱞ ᱯᱩᱛᱷᱤ 19 ᱚᱫᱽᱫᱷᱟᱭ ᱨᱮ, ᱟᱨ ᱡᱩᱫᱤ ᱚᱸᱰᱮᱭᱟᱜ ᱚᱱᱟ ᱤᱫᱤ ᱠᱟᱛᱮ ᱡᱩᱫᱤ ᱚᱱᱟ ᱠᱚᱱᱴᱮᱠᱥᱴ ᱨᱮ ᱡᱩᱫᱤ ᱟᱹᱠᱤᱱ ᱢᱤᱱᱤᱝ ᱠᱤᱱ ᱟᱹᱜᱩ ᱠᱮᱭᱟ ᱜᱩᱜᱩᱞ ᱠᱷᱚᱱᱟᱜ, ᱛᱟᱦᱚᱞᱮ ᱫᱚ ᱱᱚᱣᱟ ᱞᱤᱧ ᱥᱟᱹᱦᱤ ᱢᱮᱱᱛᱮ ᱞᱤᱧ ᱢᱟᱱᱟᱣ ᱠᱮᱭᱟ᱾ ᱟᱨ ᱢᱮᱱᱠᱷᱟᱱ ᱚᱸᱰᱮ ᱠᱷᱚᱱᱟᱜ ᱫᱚ ᱵᱟᱝ ᱟᱹᱜᱩ ᱠᱟᱛᱮ ᱟᱹᱠᱤᱱ ᱫᱚ ᱜᱩᱜᱩᱞ ᱨᱮᱭᱟᱜ ᱯᱩᱨᱟᱹ ᱮᱱᱴᱟᱭᱟᱨ ᱠᱷᱨᱤᱥᱴᱟᱱᱤᱴᱤ ᱨᱮᱭᱟᱜ ᱵᱟᱵᱚᱫ ᱛᱮ ᱰᱤᱥᱟᱭᱯᱩᱞ ᱨᱮᱭᱟᱜ ᱢᱤᱱᱤᱝ ᱠᱤᱱ ᱟᱹᱜᱩ ᱟᱠᱟᱫᱼᱟ᱾ ᱢᱮᱱᱠᱷᱟᱱ ᱟᱨ ᱱᱚᱰᱮ ᱢᱤᱫᱴᱟᱝ ᱵᱤᱥᱚᱭ ᱟᱨᱦᱚᱸ ᱨᱟᱠᱟᱵ ᱠᱟᱱᱟ, ᱡᱟᱦᱟᱸ ᱫᱚ ᱟᱵᱚ ᱵᱚᱱ ᱧᱮᱞ ᱫᱟᱲᱮᱭᱟᱜ ᱠᱟᱱᱟ ᱡᱮ ᱞᱟᱦᱟᱨᱮ ᱤᱧ ᱢᱤᱫᱴᱟᱝ ᱠᱟᱛᱷᱟᱧ ᱨᱚᱲ ᱞᱮᱫ ᱛᱟᱦᱮᱸᱫ ᱡᱮ ᱱᱩᱠᱩ ᱡᱟᱦᱟᱸ ᱮᱯᱷᱤᱥᱤ ᱨᱮᱱ ᱪᱮᱞᱟ ᱠᱚᱫᱚ ᱡᱤᱥᱩ ᱢᱟᱹᱥᱤ ᱨᱮᱱ ᱯᱟᱹᱛᱭᱟᱹᱣ ᱫᱚ ᱵᱟᱠᱚ ᱛᱟᱦᱮᱸ ᱞᱮᱱᱟ᱾ ᱛᱚ ᱱᱚᱣᱟ ᱫᱚ ᱪᱮᱫᱟᱜ ᱤᱧ ᱨᱚᱲᱮᱫᱼᱟ? ᱪᱮᱫᱟᱜ ᱥᱮ ᱱᱚᱣᱟ ᱨᱮᱭᱟᱜ ᱜᱮ ᱱᱚᱰᱮ 19 ᱨᱮᱭᱟᱜ 3 ᱯᱚᱫ ᱨᱮᱜᱮ ᱵᱚᱱ ᱧᱮᱞ ᱫᱟᱲᱮᱭᱟᱜ ᱠᱟᱱᱟ ᱡᱮ ᱱᱩᱠᱩ ᱫᱚ ᱡᱤᱥᱩ ᱢᱟᱹᱥᱤ ᱨᱮ ᱧᱩᱛᱩᱢ ᱛᱮᱫᱚ ᱵᱟᱯᱛᱤᱥᱢᱟ ᱫᱚ ᱵᱟᱠᱚ ᱦᱟᱛᱟᱣ ᱞᱮᱫᱟ, ᱢᱮᱱᱠᱷᱟᱱ ᱡᱚᱦᱚᱱᱟᱜ ᱵᱟᱯᱛᱤᱥᱢᱟ ᱨᱮᱠᱚ ᱦᱟᱛᱟᱣ ᱞᱮᱫ ᱛᱟᱦᱮᱸᱫ᱾ ᱛᱚ ᱱᱚᱣᱟ ᱯᱩᱨᱟᱹᱯᱩᱨᱤ 3 ᱯᱚᱫ ᱨᱮ ᱱᱚᱣᱟ ᱥᱚᱫᱚᱨᱚᱜ ᱠᱟᱱᱟ᱾ ᱛᱚ ᱚᱱᱟ ᱤᱫᱤ ᱠᱟᱛᱮ ᱡᱩᱫᱤ ᱟᱵᱚ ᱵᱚ ᱪᱤᱱᱛᱟᱹᱭᱟ ᱡᱮ ᱱᱩᱠᱩ ᱡᱟᱦᱟᱸ ᱞᱟᱦᱟ ᱛᱮᱠᱚ ᱟᱸᱡᱚᱢ ᱞᱟᱜ ᱛᱟᱦᱮᱸᱫ, ᱱᱩᱠᱩ ᱮᱯᱷᱮᱥᱩᱥ ᱨᱮᱱ ᱫᱚ ᱩᱱᱠᱩ ᱚᱠᱚᱭ ᱴᱷᱮᱱ ᱠᱷᱚᱱᱟᱜ ᱠᱚ ᱟᱸᱡᱚᱢ ᱞᱟᱜᱼᱟ, ᱱᱚᱣᱟ ᱫᱚᱵᱚ ᱵᱟᱰᱟᱭ ᱫᱟᱲᱮᱭᱟᱜᱼᱟ ᱡᱮ ᱡᱟᱦᱟᱸ ᱫᱚ 18 ᱚᱫᱷᱭᱟᱭ ᱨᱮᱵᱚ ᱧᱮᱞ ᱫᱟᱲᱮᱭᱟᱜ ᱠᱟᱱᱟ᱾ ᱟᱨ ᱚᱸᱰᱮ ᱱᱩᱠᱤᱱ ᱫᱚ ᱡᱟᱦᱟᱸ ᱫᱚ ᱟᱯᱚᱞᱳᱥ ᱧᱩᱛᱩᱢᱟᱱ ᱢᱤᱫᱴᱟᱝ ᱜᱟᱹᱠᱷᱩᱲᱟᱱ, ᱡᱟᱦᱟᱸ ᱫᱚ ᱯᱩᱨᱟᱛᱚᱱ ᱱᱤᱭᱚᱢ ᱨᱮᱱ ᱯᱩᱨᱟᱹ ᱯᱨᱚᱠᱷᱟᱛ ᱟᱨ ᱯᱨᱚᱪᱟᱨᱚᱠ ᱠᱤᱱ ᱛᱟᱦᱮᱸ ᱞᱮᱱᱟ᱾ ᱩᱱᱠᱤᱱᱟᱜ ᱯᱨᱚᱪᱟᱨ ᱮᱯᱷᱮᱥᱩᱥ ᱨᱮ ᱡᱮᱦᱮᱛᱩ ᱪᱟᱞᱟᱣ ᱠᱟᱛᱮ ᱡᱟᱦᱟᱸ ᱯᱨᱚᱪᱟᱨ ᱠᱤᱱ ᱯᱨᱚᱪᱟᱨ ᱞᱟᱜᱼᱟ ᱡᱚᱦᱚᱱᱟᱜ ᱵᱟᱯᱛᱤᱥᱢᱟ ᱵᱟᱵᱚᱫ ᱛᱮ ᱟᱨ ᱡᱟᱦᱟᱸ ᱫᱚ ᱦᱤᱡᱩᱜ ᱠᱟᱱ ᱢᱟᱹᱥᱤ ᱵᱟᱵᱚᱫ ᱛᱮ, ᱟᱨ ᱚᱱᱟ ᱫᱚ ᱥᱚᱴᱷᱤᱠ ᱞᱮᱠᱟᱛᱮ ᱱᱩᱠᱩ ᱪᱮᱞᱟ ᱠᱚᱠᱚ ᱵᱟᱰᱟᱭ ᱞᱟᱜ ᱛᱟᱦᱮᱸᱫ ᱟᱨ ᱠᱚ ᱟᱸᱡᱚᱢ ᱞᱟᱜ ᱛᱟᱦᱮᱸᱫ, ᱟᱨ ᱚᱱᱟ ᱤᱫᱤ ᱠᱟᱛᱮ ᱜᱮ ᱡᱚᱦᱚᱱ ᱵᱟᱯᱛᱤᱥᱢᱟ ᱛᱮᱠᱚ ᱵᱟᱯᱛᱤᱥᱢᱟ ᱞᱮᱱᱟ᱾ ᱢᱮᱱᱠᱷᱟᱱ ᱱᱚᱰᱮ ᱟᱨᱦᱚᱸ ᱠᱟᱛᱷᱟ ᱨᱟᱠᱟᱵ ᱠᱟᱱᱟ ᱡᱮ ᱡᱩᱫᱤ ᱨᱟᱡᱩ ᱥᱚᱨᱮᱱ ᱛᱟᱹᱠᱤᱱᱟᱜ ᱠᱟᱛᱷᱟ ᱞᱮᱠᱟ ᱡᱩᱫᱤ ᱠᱚ ᱞᱟᱹᱭᱮᱜᱼᱟ ᱡᱮ ᱵᱟᱝᱟ ᱱᱩᱠᱩ ᱫᱚ ᱡᱤᱥᱩ ᱢᱟᱹᱥᱤ ᱨᱮᱱ ᱪᱮᱞᱟ ᱠᱚ ᱛᱟᱦᱮᱸ ᱠᱟᱱᱟ, ᱩᱱᱠᱩ ᱠᱟᱱᱟ ᱠᱚ ᱢᱮᱱᱛᱮ, ᱛᱟᱦᱚᱞᱮ ᱫᱚ ᱪᱮᱫᱟᱜ ᱵᱟᱝ ᱫᱚ ᱯᱩᱨᱟᱹᱯᱩᱨᱤ ᱵᱷᱟᱜᱮ ᱥᱚᱢᱵᱟᱫ ᱱᱩᱠᱤᱱ ᱛᱮᱫᱚ ᱵᱟᱝ ᱥᱮᱴᱮᱨ ᱞᱮᱱᱟ? ᱚᱱᱟ ᱠᱷᱟᱹᱛᱤᱨ ᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱱᱩᱠᱤᱱᱟᱜ ᱵᱟᱯᱛᱤᱥᱢᱟ ᱫᱚ ᱡᱚᱦᱚᱱᱟᱜ ᱵᱟᱯᱛᱤᱥᱢᱟ ᱜᱮ ᱦᱟᱛᱟᱣ ᱞᱮᱱᱟ᱾ ᱛᱟᱨᱯᱚᱨᱮ ᱞᱟᱛᱟᱨ ᱥᱮᱱ ᱡᱩᱫᱤ ᱵᱚ ᱪᱟᱞᱟᱜᱼᱟ, ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱱᱩᱠᱤᱱ ᱫᱚ ᱡᱤᱥᱩ ᱢᱟᱹᱥᱤᱭᱟᱜ ᱧᱩᱛᱩᱢ ᱛᱮᱠᱚ ᱵᱟᱯᱛᱤᱥᱢᱟ ᱠᱚ ᱦᱟᱛᱟᱣ ᱟᱠᱟᱫ᱾ ᱚᱱᱟ ᱫᱚ ᱯᱚᱨᱮ ᱛᱮᱭᱟᱜ ᱵᱤᱥᱚᱭ᱾ ᱢᱮᱱᱠᱷᱟᱱ ᱡᱟᱦᱟᱸ ᱫᱚ ᱟᱯᱚᱞᱳᱥ ᱨᱮᱭᱟᱜ ᱠᱟᱛᱷᱟ ᱵᱚ ᱨᱟᱠᱟᱵᱮᱜᱼᱟ, ᱛᱚ ᱟᱯᱚᱞᱳᱥ ᱫᱚ ᱯᱟᱹᱦᱤᱞ ᱛᱮᱫᱚ, ᱯᱟᱹᱦᱤᱞ ᱞᱮᱠᱟᱛᱮ ᱡᱩᱫᱤ ᱵᱚ ᱪᱤᱱᱛᱟᱹᱭᱟ, ᱚᱱᱟ ᱚᱫᱷᱭᱟᱭ ᱛᱮᱵᱚ ᱪᱟᱞᱟᱜ ᱠᱟᱱ ᱜᱮᱭᱟ, ᱢᱮᱱᱠᱷᱟᱱ ᱱᱚᱣᱟ ᱞᱟᱦᱟᱨᱮ ᱱᱚᱣᱟ ᱠᱟᱛᱷᱟᱧ ᱨᱟᱠᱟᱵᱮᱜᱼᱟ ᱡᱮ ᱚᱱᱟ ᱤᱫᱤ ᱠᱟᱛᱮ ᱜᱮ ᱤᱧ ᱨᱚᱲ ᱞᱟᱜ ᱛᱟᱦᱮᱸᱫ ᱡᱮ ᱵᱟᱝᱟ, ᱱᱩᱠᱩ ᱫᱚ ᱡᱤᱥᱩ ᱢᱟᱹᱥᱤ ᱨᱮᱱ ᱯᱟᱹᱛᱭᱟᱹᱣ ᱫᱚᱠᱚ ᱵᱟᱠᱚ ᱛᱟᱦᱮᱸ ᱠᱟᱱᱟ, ᱯᱚᱨᱮ ᱛᱮᱠᱚ ᱯᱟᱹᱛᱭᱟᱹᱣ ᱠᱟᱱᱟ ᱢᱮᱱᱛᱮ᱾ ᱟᱨ ᱟᱫᱤ ᱢᱚᱱᱰᱚᱞᱤ ᱨᱮᱱ ᱪᱮᱞᱟ ᱠᱚᱫᱚ ᱟᱫᱤ ᱢᱚᱱᱰᱚᱞᱤ ᱨᱮᱫᱚ ᱟᱹᱞᱛᱩ ᱯᱷᱟᱹᱞᱛᱩ ᱡᱟᱦᱟᱸᱭ ᱜᱮ ᱟᱹᱛᱷᱟᱹᱲᱤ ᱪᱮᱞᱟ ᱫᱚ ᱵᱟᱝ ᱠᱚ ᱢᱮᱛᱟᱣ ᱠᱟᱱ ᱛᱟᱦᱮᱸᱫ᱾ ᱢᱤᱫᱴᱤᱡ ᱰᱮᱰᱤᱠᱮᱴᱮᱰ ᱯᱷᱚᱞᱳᱣᱟᱨ ᱜᱮ ᱰᱤᱥᱟᱭᱯᱤᱞ ᱢᱮᱱᱛᱮ ᱫᱚᱠᱚ ᱢᱮᱛᱟᱭ ᱠᱟᱱ ᱛᱟᱦᱮᱸ ᱠᱟᱱᱟ᱾ ᱱᱚᱣᱟ ᱟᱹᱰᱤ ᱫᱷᱮᱭᱟᱱ ᱛᱮ ᱱᱚᱣᱟ ᱵᱤᱥᱚᱭ ᱵᱩᱡᱷᱟᱹᱣ᱾ ᱛᱚ ᱡᱩᱫᱤ ᱱᱩᱠᱩ ᱦᱩᱱᱟᱹᱝ ᱡᱤᱥᱩ ᱢᱟᱹᱥᱤ ᱯᱟᱸᱡᱟ ᱠᱚᱠᱚ ᱵᱟᱝ ᱠᱟᱱᱟ, ᱡᱤᱥᱩ ᱢᱟᱹᱥᱤ ᱨᱮᱱ ᱪᱮᱞᱟ ᱠᱚ ᱵᱟᱝ ᱠᱟᱱᱟ, ᱮᱱᱠᱷᱟᱱ ᱥᱟᱫᱷᱩ ᱯᱟᱣᱩᱞ ᱫᱚ ᱪᱮᱫ ᱵᱚᱠᱟ ᱜᱮᱭᱟᱭ ᱡᱮ ᱱᱩᱭ ᱦᱚᱲᱮ ᱢᱮᱱᱮᱜᱼᱟ ᱡᱮ ᱱᱩᱠᱩ ᱫᱚ ᱡᱤᱥᱩ ᱢᱟᱹᱥᱤ ᱨᱮᱫᱚ ᱵᱟᱝ ᱠᱚ ᱯᱟᱹᱛᱭᱟᱹᱣ ᱞᱮᱱᱟ? ᱡᱩᱫᱤ ᱡᱤᱥᱩ ᱢᱟᱹᱥᱤ ᱨᱮ ᱵᱟᱝ ᱠᱚ ᱯᱟᱹᱛᱭᱟᱹᱣ ᱟᱠᱟᱱᱟ, ᱛᱚ ᱥᱟᱫᱷᱩ ᱯᱟᱣᱩᱞ ᱫᱚ ᱪᱮᱫ ᱵᱚᱠᱟ ᱜᱮᱭᱟ ᱥᱮ ᱪᱮᱫ? ᱦᱮᱸ, ᱱᱚᱰᱮ ᱯᱟᱨᱟ ᱴᱷᱟᱹᱣᱠᱟᱹ ᱯᱟᱨᱟ ᱱᱚᱰᱮ ᱢᱮᱱᱮᱜᱼᱟᱭ, ᱠᱮᱛᱮᱠᱚ ᱥᱤᱥᱭᱚ ᱠᱚ ᱫᱮᱠᱷᱟ ᱯᱟᱭ, ᱛᱤᱱᱟᱹᱜ ᱜᱟᱱ, ᱛᱤᱱ ᱩᱰᱤᱡ ᱪᱮᱞᱟ ᱠᱚ ᱪᱚᱝ ᱮ ᱧᱮᱞ ᱠᱮᱫ ᱠᱚᱣᱟ, ᱧᱟᱢ ᱠᱮᱫ ᱠᱚᱣᱟᱭ, ᱟᱨ ᱩᱱᱠᱩ ᱢᱮᱛᱟ ᱠᱚ ᱠᱟᱱᱟ, ᱛᱤᱱ ᱨᱮᱯᱮ ᱯᱟᱹᱛᱭᱟᱹᱣ ᱮᱱᱟ, ᱩᱱ ᱨᱮ ᱪᱮᱫ ᱥᱚᱱᱚᱛ ᱟᱛᱢᱟ ᱯᱮ ᱧᱟᱢ ᱞᱮᱫᱮᱭᱟ? ᱛᱚ ᱯᱟᱹᱛᱭᱟᱹᱣ ᱛᱚ ᱵᱚᱭᱦᱟ ᱠᱚ, ᱱᱚᱰᱮ ᱡᱟᱦᱟᱸ ᱟᱨᱦᱚᱸ ᱢᱤᱫᱴᱟᱝ ᱵᱤᱥᱚᱭ ᱯᱮ ᱟᱸᱡᱚᱢ ᱠᱮᱜᱼᱟ ᱡᱮ ᱡᱟᱦᱟᱸ ᱫᱚ ᱤᱧ ᱯᱟᱹᱣᱩᱞ ᱫᱚ ᱵᱚᱠᱟ ᱢᱮᱱᱛᱮᱧ ᱫᱚᱥᱮ ᱠᱟᱱᱟ, ᱢᱮᱱᱠᱷᱟᱱ ᱱᱚᱰᱮ ᱵᱟᱰᱟᱭ ᱡᱚᱝ ᱨᱮᱭᱟᱜ ᱵᱤᱥᱚᱭ ᱱᱚᱣᱟ ᱠᱟᱱᱟ ᱡᱮ ᱱᱚᱰᱮ ᱡᱟᱦᱟᱸ ᱯᱟᱹᱣᱩᱞ ᱠᱩᱠᱞᱤ ᱫᱚᱦᱚ, ᱠᱩᱞᱤ ᱟᱠᱟᱫ ᱠᱚᱣᱟᱭ ᱡᱟᱦᱟᱸ ᱮᱯᱷᱮᱥᱤ ᱨᱮᱱ ᱵᱤᱥᱣᱟᱥᱤ ᱠᱚ, ᱡᱮ ᱪᱮᱫ ᱯᱟᱹᱛᱭᱟᱹᱣ ᱡᱚᱠᱷᱟ ᱟᱯᱮ ᱥᱚᱱᱚᱛ ᱡᱤᱣᱤ ᱯᱮ ᱧᱟᱢ ᱞᱮᱫᱮᱭᱟ? ᱢᱮᱱᱠᱷᱟᱱ ᱵᱮᱥ ᱞᱮᱠᱟ ᱱᱚᱰᱮ ᱫᱚ ᱵᱟᱰᱟᱭ ᱞᱮᱫ ᱛᱟᱦᱮᱸᱫ, ᱡᱟᱦᱟᱸ ᱫᱚ ᱯᱟᱣᱩᱞ, ᱡᱮ ᱵᱟᱧᱪᱟᱣ ᱨᱮᱭᱟᱜ, ᱩᱫᱽᱫᱷᱟᱨ ᱨᱮᱭᱟᱜ ᱡᱟᱦᱟᱸ ᱫᱚ ᱯᱨᱚᱠᱨᱤᱛᱚ ᱵᱤᱥᱥᱟᱥ, ᱟᱨ ᱚᱱᱟ ᱫᱚ ᱚᱠᱟ ᱠᱷᱚᱱᱟᱜ ᱦᱤᱡᱩᱜᱼᱟ ᱢᱮᱱᱛᱮ᱾ ᱟᱨ ᱚᱱᱟ ᱠᱷᱟᱹᱛᱤᱨ ᱛᱮ ᱟᱨ ᱩᱱᱤ ᱫᱚ ᱵᱟᱰᱟᱭ ᱠᱟᱛᱮ ᱜᱮ ᱱᱚᱣᱟ ᱠᱩᱠᱞᱤ ᱫᱚᱦᱚ ᱠᱟᱜ ᱡᱮ ᱪᱮᱫ ᱯᱟᱹᱛᱭᱟᱹᱣ ᱡᱚᱠᱷᱟᱜ ᱫᱚ ᱟᱯᱮ ᱥᱚᱱᱚᱛ ᱡᱤᱣᱤ ᱯᱮ ᱧᱟᱢ ᱞᱮᱫᱮᱭᱟ? ᱢᱮᱱᱠᱷᱟᱱ ᱡᱟᱦᱟᱸ ᱫᱚ ᱨᱟᱡᱩ ᱥᱚᱨᱮᱱ ᱛᱟᱹᱠᱤᱱᱟᱜ ᱫᱚ ᱱᱚᱣᱟ ᱠᱚᱱᱥᱮᱯᱴ ᱠᱟᱱᱟ ᱡᱮ ᱛᱤᱱᱨᱮ ᱟᱵᱚ ᱯᱟᱹᱛᱭᱟᱹᱜ ᱠᱟᱱᱟ ᱵᱚ ᱡᱤᱥᱩ ᱢᱟᱹᱥᱤ ᱨᱮ, ᱥᱟᱹᱨᱤ ᱵᱷᱟᱜᱮ ᱥᱚᱢᱵᱟᱫ ᱵᱚ ᱟᱸᱡᱚᱢᱮᱜᱼᱟ ᱟᱨ ᱡᱤᱥᱩ ᱢᱟᱹᱥᱤ ᱵᱚ ᱟᱸᱜᱚᱪᱮ ᱠᱟᱱᱟ, ᱩᱱ ᱡᱚᱠᱷᱟᱜ ᱫᱚ ᱥᱚᱱᱚᱛ ᱟᱛᱢᱟ ᱫᱚ ᱵᱟᱵᱚ ᱧᱟᱢᱮ ᱠᱟᱱᱟ᱾ ᱢᱮᱱᱠᱷᱟᱱ ᱚᱱᱟ ᱞᱟᱹᱜᱤᱫ ᱫᱚ ᱛᱟᱺᱜᱤ ᱦᱩᱭᱩᱜᱼᱟ ᱟᱨ ᱫᱚᱨᱠᱟᱨ ᱯᱟᱲᱟᱜ ᱠᱷᱟᱱ ᱫᱚ ᱵᱚᱦᱚᱜ ᱪᱟᱯᱩ ᱨᱮᱭᱟᱜ ᱡᱟᱹᱨᱩᱲ ᱠᱟᱱᱟ᱾ ᱮᱴᱟᱜ ᱦᱚᱲ ᱴᱷᱮᱱ ᱠᱷᱚᱱᱟᱜ ᱵᱚᱦᱚᱜ ᱟᱵᱚ ᱠᱚ ᱪᱟᱯᱩ ᱠᱟᱛᱮ ᱟᱵᱚ ᱚᱱᱟ ᱥᱚᱱᱚᱛ ᱟᱛᱢᱟ ᱟᱛᱟᱝ ᱨᱮᱭᱟᱜ ᱡᱟᱹᱨᱩᱲ ᱠᱟᱱᱟ᱾ ᱟᱹᱠᱤᱱᱟᱜ ᱠᱚᱱᱥᱮᱯᱴ ᱫᱚ ᱱᱚᱣᱟ ᱠᱟᱱᱟ᱾ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱡᱟᱦᱟᱸ ᱯᱟᱣᱩᱞ ᱱᱚᱣᱟ ᱡᱟᱦᱟᱸ ᱠᱟᱛᱷᱟᱭ ᱥᱚᱫᱚᱨ ᱟᱠᱟᱫᱼᱟ, ᱟᱨ ᱱᱚᱣᱟ ᱫᱚ ᱵᱮᱥ ᱞᱮᱠᱟ ᱩᱱᱤ ᱵᱟᱲᱟᱭ ᱞᱮᱫ ᱛᱟᱦᱮᱸᱫ, ᱟᱨ ᱚᱱᱟ ᱤᱫᱤ ᱠᱟᱛᱮ ᱜᱮ ᱩᱱᱤ ᱡᱟᱦᱟᱸ ᱫᱚ ᱟᱡ 13ᱴᱤ ᱯᱚᱛᱨᱤᱠᱟᱭ ᱚᱞ ᱟᱠᱟᱫᱼᱟ, ᱟᱨ ᱚᱱᱟ ᱠᱷᱚᱱᱟᱜ ᱮᱯᱷᱤᱥᱤᱥ ᱨᱮ, ᱡᱟᱦᱟᱸ ᱫᱚ ᱮᱯᱷᱤᱥᱤ ᱢᱚᱱᱰᱚᱞᱤ ᱛᱮ ᱚᱞ ᱟᱠᱟᱫ ᱚᱱᱟ ᱯᱚᱛᱨᱤᱠᱟ ᱨᱮᱭᱟᱜ ᱟᱨ ᱡᱟᱦᱟᱸ ᱠᱟᱛᱷᱟ ᱚᱞ ᱟᱠᱟᱱᱟ, ᱚᱱᱟ ᱵᱚ ᱯᱟᱲᱦᱟᱣᱟ᱾ ᱮᱯᱷᱤᱥᱤ 1 ᱨᱮᱭᱟᱜ 13 ᱯᱚᱫ ᱵᱚ ᱯᱟᱲᱦᱟᱣᱟ᱾ ᱩᱱᱤ ᱨᱮᱜᱮ ᱟᱯᱮ ᱦᱚᱸ ᱥᱟᱹᱨᱤᱭᱟᱜ ᱛᱮᱫ ᱨᱮᱭᱟᱜ ᱠᱟᱛᱷᱟ, ᱢᱮᱛᱟᱜ ᱢᱮ, ᱟᱯᱮᱭᱟᱜ ᱵᱟᱧᱪᱟᱣ ᱨᱮᱭᱟᱜ ᱵᱷᱟᱜᱮ ᱥᱚᱢᱵᱟᱫ ᱯᱮ ᱟᱸᱡᱚᱢ ᱠᱮᱫ ᱛᱮ, ᱚᱱᱮ ᱩᱱᱨᱮ ᱯᱟᱹᱛᱭᱟᱹᱣ ᱦᱚᱸᱯᱮ ᱯᱟᱹᱛᱭᱟᱹᱣᱮᱱ ᱛᱮ, ᱜᱚᱜ ᱟᱜ ᱨᱮᱭᱟᱜ ᱥᱚᱱᱚᱛ ᱡᱤᱣᱤ ᱦᱚᱛᱮ ᱛᱮᱯᱮ ᱢᱚᱦᱚᱨ ᱪᱷᱟᱯ ᱮᱱᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱛᱤᱱᱨᱮ ᱵᱷᱟᱜᱮ ᱥᱚᱢᱵᱟᱫ ᱟᱸᱡᱚᱢᱮᱜᱼᱟ ᱠᱚ ᱟᱨ ᱚᱱᱟ ᱯᱚᱨᱮᱛᱮ ᱯᱟᱹᱛᱭᱟᱹᱜ ᱠᱟᱱᱟ ᱠᱚ ᱟᱨ ᱥᱚᱱᱚᱛ ᱡᱤᱣᱤ ᱫᱚ ᱟᱠᱚ ᱴᱷᱮᱱ ᱢᱚᱦᱚᱨ ᱪᱷᱟᱯᱚᱜ ᱠᱟᱱᱟ᱾ ᱛᱚ ᱚᱠᱟ ᱦᱤᱞᱳᱜ ᱟᱠᱚ ᱠᱚ ᱯᱟᱹᱛᱭᱟᱹᱣ ᱮᱱᱟ ᱟᱨ ᱩᱱ ᱦᱤᱞᱳᱜ ᱜᱮ ᱥᱚᱱᱚᱛ ᱡᱤᱣᱤ ᱟᱠᱚ ᱨᱮ ᱢᱚᱦᱚᱨ ᱪᱷᱟᱯᱚᱜ ᱠᱟᱱᱟ᱾ ᱱᱚᱣᱟ ᱯᱚᱫ ᱨᱮ ᱯᱩᱨᱟᱹ ᱱᱤᱥᱴᱟᱹ ᱵᱚ ᱵᱟᱰᱟᱭ ᱫᱟᱲᱮᱭᱟᱜ ᱠᱟᱱᱟ᱾ ᱛᱚ ᱚᱱᱟ ᱵᱟᱰᱟᱭ ᱠᱟᱛᱮ ᱜᱮ ᱯᱟᱹᱣᱩᱞ ᱫᱚ ᱡᱟᱦᱟᱸ ᱫᱚ ᱮᱯᱷᱤᱥᱤ ᱱᱟᱜᱽᱨᱟ ᱨᱮᱱ ᱡᱟᱦᱟᱸ ᱪᱮᱞᱟ ᱠᱚ, ᱱᱩᱠᱩᱭ ᱢᱮᱛᱟ ᱠᱚ ᱠᱟᱱᱟ ᱟᱨ ᱠᱩᱞᱤᱭᱮᱫ ᱠᱚᱣᱟᱭ, ᱪᱮᱫ ᱯᱟᱹᱛᱭᱟᱹᱣᱮᱱ ᱡᱚᱠᱷᱟ ᱟᱯᱮ ᱥᱚᱱᱚᱛ ᱡᱤᱣᱤ ᱯᱮ ᱧᱟᱢ ᱞᱮᱫᱮᱭᱟ? ᱛᱟᱦᱞᱮ ᱫᱩᱞᱟᱹᱲᱤ ᱵᱚᱭᱦᱟ ᱠᱚ, ᱱᱚᱰᱮ ᱯᱩᱨᱟᱹ ᱱᱚᱣᱟ ᱵᱟᱠᱭᱚ ᱯᱩᱨᱟᱹᱯᱩᱨᱤ ᱜᱚᱴᱟᱭᱮᱜᱼᱟ᱾ ᱟᱨ ᱱᱚᱰᱮ ᱫᱚ ᱚᱠᱚᱭ ᱫᱚ ᱵᱟᱝ ᱠᱟᱱᱟ, ᱯᱟᱣᱩᱞ ᱱᱤᱡᱮ ᱱᱚᱣᱟ ᱱᱤᱡᱮ ᱱᱚᱣᱟ ᱯᱟᱣᱩᱞᱮ ᱨᱚᱲᱮᱜᱼᱟ᱾ ᱟᱨ ᱱᱚᱣᱟ ᱠᱟᱛᱷᱟ ᱦᱟᱸᱰᱮ ᱵᱚᱱ ᱧᱮᱞᱮ ᱠᱟᱱᱟ, ᱯᱟᱣᱩᱞᱮ ᱠᱩᱞᱤᱭᱮᱫ ᱠᱚᱣᱟ᱾ ᱛᱚ ᱱᱚᱰᱮ ᱠᱷᱚᱱᱟᱜ ᱱᱤᱥᱴᱟᱹ ᱵᱩᱡᱷᱟᱹᱜ ᱠᱟᱱᱟ ᱡᱮ ᱯᱟᱣᱩᱞ ᱥᱚᱴᱷᱤᱠ ᱞᱮᱠᱟᱭ ᱵᱟᱰᱟᱭ ᱞᱟᱜᱼᱟ ᱡᱮ ᱟᱵᱚ ᱫᱚ ᱛᱤᱱ ᱨᱮᱵᱚ ᱯᱟᱹᱛᱭᱟᱹᱜ ᱠᱟᱱᱟ, ᱩᱱ ᱡᱚᱠᱷᱟᱜ ᱥᱚᱱᱚᱛ ᱡᱤᱣᱤ ᱟᱵᱚᱨᱮ ᱛᱟᱦᱮᱱ ᱠᱟᱱᱟ᱾ ᱟᱨ ᱚᱱᱟ ᱠᱷᱟᱹᱛᱤᱨ ᱛᱮᱜᱮ ᱚᱱᱟᱭ ᱡᱳᱨ᱾ ᱛᱚ ᱟᱫᱽᱫᱚ ᱠᱟᱞᱤᱥᱤᱭᱟ ᱨᱮ ᱡᱟᱦᱟᱸ ᱫᱚ ᱟᱯᱚᱥᱛᱚᱞ ᱠᱚᱣᱟᱜ ᱯᱨᱚᱛᱷᱚᱢ ᱡᱟᱦᱟᱸ ᱫᱚ ᱚᱥᱚᱞ ᱯᱨᱚᱪᱟᱨ ᱨᱮᱭᱟᱜ ᱢᱩᱫᱽᱫᱟ, ᱟᱨ ᱚᱱᱟ ᱫᱚ ᱯᱨᱮᱨᱤᱛ ᱨᱮᱭᱟᱜ ᱡᱟᱦᱟᱸ ᱫᱚ 2 ᱨᱮᱭᱟᱜ 38 ᱨᱮᱵᱚ ᱯᱟᱲᱦᱟᱣ ᱞᱮᱠᱷᱟᱱ ᱵᱚ ᱵᱟᱰᱟᱭ ᱫᱟᱲᱮᱭᱟᱜᱼᱟ᱾ ᱠᱷᱟᱱ ᱜᱮ ᱯᱟᱛᱨᱟᱥ ᱢᱮᱛᱟᱜ ᱠᱚᱣᱟᱭ, ᱢᱚᱱ ᱟᱹᱪᱩᱨ ᱛᱟᱯᱮ ᱟᱨ ᱟᱯᱮ ᱢᱤᱢᱤᱫ ᱦᱚᱲ ᱡᱤᱥᱩ ᱢᱟᱹᱥᱤ ᱧᱩᱛᱩᱢ ᱛᱮ ᱵᱟᱯᱛᱤᱥᱚᱜ ᱯᱮ, ᱟᱯᱮᱭᱟᱜ ᱠᱟᱹᱭ ᱠᱚ ᱤᱠᱟᱹ ᱛᱟᱯᱮ ᱞᱟᱹᱜᱤᱫ, ᱠᱷᱟᱱ ᱥᱚᱱᱚᱛ ᱡᱤᱣᱤ ᱨᱮᱭᱟᱜ ᱫᱟᱱ ᱯᱮ ᱧᱟᱢᱟ᱾ ᱛᱚ ᱱᱚᱰᱮ ᱯᱟᱛᱨᱟᱥ ᱱᱚᱣᱟ ᱠᱟᱛᱷᱟᱭ ᱨᱚᱲᱮᱜᱼᱟ ᱡᱮ ᱟᱯᱮ ᱫᱚ ᱢᱤᱢᱤᱫ ᱦᱚᱲ ᱡᱤᱥᱩ ᱢᱟᱹᱥᱤ ᱧᱩᱛᱩᱢ ᱛᱮ ᱵᱟᱯᱛᱤᱥᱚᱜ ᱯᱮ᱾ ᱢᱮᱱᱠᱷᱟᱱ ᱟᱵᱚ ᱵᱚ ᱧᱮᱞ ᱫᱟᱲᱮᱭᱟᱜ ᱠᱟᱱᱟ ᱡᱮ ᱡᱟᱦᱟᱸ ᱫᱚ ᱮᱯᱷᱤᱥᱤ ᱨᱮᱱ ᱡᱟᱦᱟᱸ ᱪᱮᱞᱟ ᱠᱚ, ᱩᱱᱠᱩ ᱫᱚ ᱚᱠᱟ ᱵᱟᱯᱛᱤᱥᱢᱚ ᱛᱮᱠᱚ ᱵᱟᱯᱛᱤᱥ ᱞᱮᱱᱟ? ᱩᱱᱠᱩ ᱫᱚ ᱡᱚᱦᱚᱱᱟᱜ ᱵᱟᱯᱛᱤᱥᱢᱚ ᱛᱮ᱾ ᱛᱚ ᱚᱥᱚᱞ ᱦᱩᱭᱩᱜ ᱠᱟᱱᱟ ᱡᱮ ᱡᱟᱦᱟᱸ ᱟᱯᱚᱥᱛᱚᱞ ᱠᱚ ᱟᱨ ᱩᱱᱠᱩᱣᱟᱜ ᱚᱥᱚᱞ ᱯᱨᱚᱪᱟᱨ ᱨᱮᱭᱟᱜ ᱢᱩᱫᱽᱫᱟ ᱵᱚ ᱧᱮᱞ ᱫᱟᱲᱮᱭᱟᱜ ᱠᱟᱱᱟ ᱡᱮ ᱟᱯᱚᱥᱛᱚᱞ ᱯᱩᱛᱷᱤ ᱨᱮᱜᱮ ᱡᱮ ᱩᱱᱠᱩ ᱫᱚ ᱡᱤᱥᱩ ᱢᱟᱹᱥᱤᱭᱟᱜ ᱢᱨᱩᱛᱩ ᱟᱨ ᱯᱩᱱᱨᱩᱛᱛᱷᱟᱱ ᱠᱚ ᱯᱨᱚᱪᱟᱨᱮᱫ ᱛᱟᱦᱮᱸᱫ᱾ ᱚᱥᱚᱞ ᱢᱩᱫᱽᱫᱟ ᱫᱚ ᱚᱱᱟ ᱛᱟᱦᱮᱸ ᱠᱟᱱ ᱛᱟᱠᱚᱣᱟ, ᱚᱥᱚᱞ ᱵᱤᱥᱚᱭ ᱫᱚ᱾ ᱟᱨ ᱚᱱᱟ ᱠᱷᱟᱹᱛᱤᱨ ᱛᱮᱜᱮ ᱡᱩᱫᱤ ᱚᱱᱟ ᱵᱟᱝ ᱛᱟᱦᱮᱱᱟ, ᱛᱟᱦᱚᱞᱮ ᱚᱥᱚᱞ ᱵᱷᱟᱜᱮ ᱥᱚᱢᱵᱟᱫ ᱚᱱᱟ ᱵᱟᱝᱜᱮ ᱦᱩᱭ ᱫᱟᱲᱮᱭᱟᱜᱼᱟ᱾ ᱟᱨ ᱚᱱᱟ ᱞᱟᱹᱜᱤᱫ ᱛᱮ ᱟᱵᱚ ᱯᱟᱲᱦᱟᱣᱟ, ᱨᱳᱢᱤ 10 ᱨᱮᱭᱟᱜ 9 ᱨᱮ ᱚᱞ ᱟᱠᱟᱱᱟ, ᱮᱱᱛᱮ ᱟᱢᱟᱜ ᱢᱚᱪᱟᱛᱮ ᱡᱤᱥᱩ ᱫᱚ ᱯᱨᱚᱵᱷᱩ ᱠᱟᱱᱟᱭ ᱢᱮᱱᱛᱮᱢ ᱟᱸᱜᱚᱪ ᱞᱮᱠᱷᱟᱱ ᱟᱨ ᱤᱥᱚᱨ ᱫᱚ ᱜᱚᱡ ᱠᱚ ᱠᱷᱚᱱᱮ ᱩᱱᱤᱭᱮ ᱵᱮᱨᱮᱫ ᱠᱮᱫᱮᱭᱟ ᱢᱮᱱᱛᱮ ᱟᱢᱟᱜ ᱚᱱᱛᱚᱨ ᱨᱮᱢ ᱯᱟᱹᱛᱭᱟᱹᱣ ᱞᱮᱱᱠᱷᱟᱱ ᱫᱚᱢ ᱵᱟᱧᱪᱟᱜᱼᱟ᱾ ᱛᱚ ᱱᱚᱰᱮ ᱵᱚ ᱧᱮᱞ ᱫᱟᱲᱮᱭᱟᱜ ᱠᱟᱱᱟ ᱡᱮ ᱤᱥᱚᱨ ᱫᱚ ᱜᱚᱡ ᱠᱚ ᱠᱷᱚᱱ ᱩᱱᱤᱭᱮ ᱵᱮᱨᱮᱫ ᱠᱟᱫᱮᱭᱟ ᱢᱮᱱᱛᱮ ᱟᱢᱟᱜ ᱚᱱᱛᱚᱨ ᱨᱮᱢ ᱯᱟᱹᱛᱭᱟᱹᱣ ᱞᱮᱠᱷᱟᱱ ᱫᱚᱢ ᱵᱟᱧᱪᱟᱜᱼᱟ᱾ ᱢᱮᱱᱠᱷᱟᱱ ᱦᱟᱸᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱫᱚ ᱡᱤᱥᱩ ᱢᱟᱹᱥᱤᱭᱟᱜ ᱡᱤᱣᱤᱫ ᱵᱮᱨᱮᱫ, ᱟᱨ ᱚᱱᱟ ᱨᱮᱫᱚ ᱩᱱᱠᱩ ᱫᱚ ᱵᱟᱠᱚ ᱵᱟᱲᱟᱭ ᱞᱟᱜᱼᱟ, ᱟᱨ ᱚᱱᱟ ᱨᱮᱫᱚ ᱩᱱᱠᱩ ᱫᱚ ᱵᱟᱠᱚ ᱯᱟᱹᱛᱭᱟᱹᱣ ᱠᱟᱱᱟ᱾ ᱟᱨ ᱚᱱᱟ ᱠᱷᱟᱹᱛᱤᱨ ᱛᱮᱜᱮ ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱩᱱᱠᱩ ᱫᱚ ᱡᱚᱦᱚᱱᱟᱜ ᱵᱟᱯᱛᱤᱥᱢᱚ ᱛᱮᱠᱚ ᱵᱟᱯᱛᱤᱥᱢᱚ ᱠᱟᱱᱟ᱾ ᱛᱚ ᱚᱥᱚᱞ ᱫᱚ ᱦᱩᱭᱩᱜ ᱠᱟᱱᱟ ᱡᱮ ᱩᱱᱠᱩ ᱫᱚ ᱡᱤᱥᱩ ᱢᱟᱹᱥᱤᱭᱟᱜ ᱚᱥᱚᱞ ᱵᱷᱟᱜᱮ ᱥᱚᱢᱵᱟᱫ ᱵᱟᱠᱚ ᱵᱟᱰᱟᱭ ᱞᱟᱜ ᱛᱟᱦᱮᱸᱫ, ᱟᱨ ᱚᱱᱟ ᱤᱫᱤ ᱠᱟᱛᱮ ᱜᱮ ᱚᱥᱚᱞ ᱵᱟᱯᱛᱤᱥᱢᱚ ᱦᱚᱸ ᱩᱱᱠᱩ ᱴᱷᱮᱱ ᱵᱟᱝ ᱠᱚ ᱧᱟᱢ ᱞᱟᱜᱼᱟ᱾ ᱯᱨᱮᱨᱤᱛ ᱚᱱᱟ 18 ᱦᱟᱹᱴᱤᱧ ᱠᱷᱚᱱᱟᱜ ᱟᱵᱚ ᱵᱚᱱ ᱯᱟᱲᱦᱟᱣᱟ, 24 ᱠᱷᱚᱱᱟᱜ ᱱᱟᱥᱮᱱᱟᱜ ᱵᱚᱱ ᱯᱟᱲᱦᱟᱣᱟ᱾ ᱟᱨ ᱟᱯᱚᱞᱳᱥ ᱧᱩᱛᱩᱢᱟᱱ ᱢᱤᱫᱴᱮᱱ ᱡᱤᱦᱩᱫᱤ ᱦᱚᱲ, ᱡᱟᱱᱟᱢ ᱛᱮᱫᱚ ᱟᱞᱮᱠᱡᱟᱱᱰᱨᱤᱭᱟ ᱨᱤᱱ ᱠᱟᱱᱟᱭ, ᱨᱚᱨᱚᱲ ᱨᱮ ᱢᱤᱫᱴᱮᱱ ᱜᱟᱹᱠᱷᱩᱲ ᱦᱚᱲ, ᱮᱯᱷᱤᱥᱩᱥ ᱨᱮ ᱥᱮᱴᱮᱨᱮᱱᱟ᱾ ᱩᱱᱤ ᱫᱚ ᱥᱚᱥᱛᱚᱨ ᱠᱚ ᱵᱮᱥ ᱵᱟᱲᱟᱭ ᱦᱚᱲᱮ ᱛᱟᱦᱮᱸ ᱠᱟᱱᱟ᱾ ᱩᱱᱤ ᱫᱚ ᱯᱨᱚᱵᱷᱩ ᱨᱮᱭᱟᱜ ᱦᱚᱨ ᱨᱮᱱᱟᱝ ᱮ ᱞᱟᱹᱭ ᱪᱮᱫ ᱚᱪᱚᱣᱟᱠᱟᱱ ᱛᱟᱦᱮᱸ ᱠᱟᱱᱟ ᱟᱨ ᱡᱤᱣ ᱨᱮ ᱦᱮᱰᱮᱡᱚᱜ ᱠᱟᱱ ᱛᱟᱦᱮᱸ ᱠᱟᱱᱛᱮ ᱡᱤᱥᱩ ᱨᱮᱭᱟᱜ ᱠᱚ ᱠᱷᱚᱫᱮ ᱠᱷᱚᱫᱮ ᱜᱟᱞᱢᱟᱨᱟᱣ ᱟᱨᱮ ᱪᱮᱫ ᱟᱠᱚ ᱠᱟᱱ ᱛᱟᱦᱮᱸ ᱠᱟᱱᱟ᱾ ᱢᱮᱱᱠᱷᱟᱱ ᱮᱠᱷᱮᱱ ᱡᱚᱦᱚᱱ ᱨᱮᱭᱟᱜ ᱵᱟᱯᱛᱤᱥᱢᱟ ᱜᱮ ᱵᱟᱲᱟᱭ ᱟᱠᱟᱫ ᱛᱟᱦᱮᱸ ᱠᱟᱱᱟ᱾ ᱢᱮᱱᱫᱚ ᱡᱚᱦᱚᱱ ᱨᱮᱭᱟᱜ ᱵᱟᱯᱛᱤᱥᱢᱟ ᱜᱮ ᱵᱟᱲᱟᱭ ᱟᱠᱟᱫ ᱛᱟᱦᱮᱸ ᱠᱟᱱ ᱨᱮᱦᱚᱸ, ᱟᱨ ᱩᱱᱤ ᱫᱚ ᱥᱩᱱᱟᱹᱜᱚᱜᱽ ᱨᱮ ᱥᱟᱦᱚᱥ ᱛᱮ ᱨᱚᱲᱮ ᱮᱦᱚᱵ ᱮᱱᱟ᱾ ᱢᱮᱱᱠᱷᱟᱱ ᱯᱨᱤᱥᱠᱤᱞᱟ ᱟᱨ ᱟᱠᱣᱤᱞᱟ ᱩᱱᱠᱤᱱ ᱟᱸᱡᱚᱢ ᱠᱮᱫᱮ ᱠᱷᱟᱱ ᱟᱹᱠᱤᱱ ᱴᱷᱮᱱ ᱠᱤᱱ ᱤᱫᱤ ᱠᱮᱫᱮᱭᱟ ᱟᱨ ᱤᱥᱚᱨᱟᱜ ᱦᱚᱨ ᱨᱮᱭᱟᱜ ᱟᱨᱛᱮᱫ ᱴᱷᱤᱠ ᱴᱷᱤᱠ ᱠᱤᱱ ᱞᱟᱹᱭ ᱵᱩᱡᱷᱟᱹᱣᱟᱫᱮᱭᱟ᱾ ᱟᱨ ᱟᱠᱷᱟᱭ ᱛᱮ ᱯᱟᱨᱚᱢ ᱪᱟᱞᱟᱜ ᱮ ᱢᱮᱱᱣᱟᱱ ᱠᱷᱟᱱ ᱵᱚᱭᱦᱟ ᱠᱚᱫᱚ ᱩᱱᱤ ᱠᱚ ᱵᱩᱫᱷᱤ ᱵᱷᱚᱨᱥᱟᱣᱟᱫᱮᱭᱟ ᱟᱨ ᱪᱮᱞᱟ ᱠᱚᱠᱚ ᱚᱞᱟᱫ ᱠᱚᱣᱟ, ᱡᱮᱢᱚᱱ ᱠᱚ ᱟᱛᱟᱝ ᱫᱟᱨᱟᱢᱮ᱾ ᱩᱱᱤ ᱫᱚ ᱚᱸᱰᱮ ᱥᱮᱴᱮᱨᱮᱱᱛᱮ ᱯᱟᱹᱛᱭᱟᱹᱣ ᱟᱠᱟᱱ ᱛᱟᱦᱮᱸ ᱠᱟᱱ ᱠᱚ ᱟᱹᱰᱤᱭᱮ ᱜᱚᱲᱚᱣᱟᱫ ᱠᱚᱣᱟ᱾ ᱫᱟᱭᱟᱛᱮ ᱮᱱᱛᱮ ᱩᱱᱤ ᱫᱚ ᱡᱤᱫᱟᱹ ᱡᱤᱫᱮ ᱡᱤᱦᱩᱫᱤ ᱠᱚᱭ ᱥᱩᱦᱤ ᱵᱷᱟᱜᱟᱣ ᱠᱮᱫ ᱠᱚᱣᱟ, ᱡᱤᱥᱩ ᱜᱮ ᱢᱟᱹᱥᱤ ᱠᱟᱱᱟᱭ ᱢᱮᱱᱛᱮ ᱥᱚᱥᱛᱚᱨ ᱠᱚ ᱠᱷᱚᱱ ᱥᱚᱫᱚᱨ ᱛᱮ ᱥᱟᱹᱵᱩᱫᱟᱫ ᱠᱚᱛᱮ᱾ ᱛᱚ ᱵᱚᱭᱦᱟ ᱟᱨ ᱢᱤᱥᱨᱟ, ᱱᱚᱰᱮ ᱧᱮᱞ ᱯᱮ, ᱱᱩᱭ ᱡᱟᱦᱟᱸᱭ ᱟᱞᱮᱠᱡᱟᱱᱰᱨᱤᱭᱟ ᱨᱤᱱᱤᱡ ᱱᱩᱭ ᱢᱤᱫᱴᱤᱡ ᱵᱚᱭᱦᱟ, ᱡᱟᱦᱟᱸᱭ ᱪᱮ ᱱᱩᱭᱟᱜ ᱧᱩᱛᱩᱢ ᱫᱚ ᱦᱩᱭᱩᱜ ᱠᱟᱱᱟ ᱟᱯᱳᱞᱳᱥ᱾ ᱵᱩᱡᱷᱟᱹᱣ ᱥᱮ? ᱱᱩᱭ ᱟᱯᱳᱞᱳᱥ, ᱡᱟᱦᱟᱸ ᱪᱮ ᱱᱩᱭ ᱟᱞᱮᱠᱡᱟᱱᱰᱨᱤᱭᱟ ᱨᱤᱱᱤᱡ ᱢᱤᱫᱴᱤᱡ ᱦᱚᱲ ᱠᱟᱱᱟᱭ, ᱱᱩᱭ ᱫᱚ ᱡᱤᱦᱩᱫᱤ ᱦᱚᱲ ᱠᱟᱱᱟᱭ᱾ ᱱᱩᱭ ᱦᱚᱲ ᱧᱮᱞ ᱯᱮ, ᱱᱚᱰᱮ ᱵᱟᱭᱵᱚᱞ ᱨᱮᱵᱚ ᱧᱮᱞ ᱠᱮᱜᱼᱟ, ᱱᱩᱭ ᱫᱚ ᱨᱚᱨᱚᱲ ᱨᱮ ᱢᱤᱫᱴᱮᱱ ᱜᱟᱹᱠᱷᱩᱲ ᱦᱚᱲᱮ ᱛᱟᱦᱮᱸ ᱠᱟᱱᱟ᱾ ᱤᱥᱚᱨᱟᱜ ᱠᱟᱛᱷᱟ ᱨᱚᱲ ᱨᱮ, ᱢᱮᱱᱫᱚ ᱤᱥᱚᱨᱟᱜ ᱠᱟᱛᱷᱟ ᱯᱨᱚᱪᱟᱨ ᱨᱮ ᱱᱩᱭ ᱫᱚ ᱢᱤᱫᱴᱤᱡ ᱜᱟᱹᱠᱷᱩᱲ ᱦᱚᱲᱮ ᱛᱟᱦᱮᱸ ᱠᱟᱱᱟ᱾ ᱦᱮᱸ ᱥᱮ? ᱟᱨ ᱪᱮᱫ ᱮ ᱢᱮᱱᱮᱜᱼᱟ? ᱱᱩᱭ ᱮᱯᱷᱤᱥᱚᱥ ᱛᱮ ᱡᱮᱛᱮ ᱵᱮᱲᱮ ᱥᱮᱴᱮᱨᱮᱱᱟᱭ, ᱟᱨ ᱩᱱᱤ ᱫᱚ ᱥᱚᱥᱛᱚᱨ ᱠᱚ ᱵᱮᱥ ᱵᱟᱰᱟᱭ ᱦᱚᱲᱮ ᱛᱟᱦᱮᱸ ᱠᱟᱱᱟ᱾ ᱱᱩᱭ ᱟᱯᱳᱞᱳᱥ ᱫᱚ ᱥᱚᱥᱛᱚᱨ, ᱢᱮᱱᱫᱚ ᱱᱚᱣᱟ ᱫᱷᱚᱨᱚᱢ ᱥᱚᱥᱛᱚᱨ ᱵᱟᱭᱵᱚᱞ ᱠᱟᱛᱷᱟ ᱫᱚ ᱟᱹᱰᱤ ᱵᱮᱥ ᱮ ᱵᱟᱲᱟᱭᱟ ᱛᱟᱦᱮᱸᱫ, ᱟᱨ ᱨᱚᱨᱚᱲ ᱨᱮᱫᱚ ᱟᱹᱰᱤ ᱜᱟᱹᱠᱷᱩᱲᱮ ᱛᱟᱦᱮᱸ ᱠᱟᱱᱟ, ᱢᱮᱱᱫᱚ ᱟᱹᱰᱤ ᱥᱩᱵᱚᱠᱛᱟ ᱢᱮᱱᱛᱮ ᱩᱲᱤᱭᱟ ᱵᱟᱭᱵᱚᱞ ᱡᱟᱦᱟᱸ ᱞᱮᱠᱟ ᱵᱚᱱ ᱧᱮᱞ ᱠᱮᱜᱼᱟ, ᱢᱮᱱᱫᱚ ᱯᱚᱯᱚᱨᱪᱟᱨ ᱨᱮᱫᱚ ᱟᱹᱰᱤ ᱜᱟᱹᱠᱷᱩᱲᱮ ᱛᱟᱦᱮᱸ ᱠᱟᱱᱟ᱾ ᱢᱮᱱᱫᱚ ᱱᱩᱭ ᱫᱚ ᱡᱤᱥᱩ ᱢᱟᱹᱥᱤᱭᱟᱜ ᱵᱤᱥᱚᱭ ᱯᱨᱚᱪᱟᱨᱮᱫ ᱛᱟᱦᱮᱸ ᱠᱟᱱᱟ, ᱡᱤᱥᱩ ᱢᱟᱹᱥᱤᱭᱟᱜ ᱫᱷᱚᱨᱚᱢ ᱥᱚᱥᱛᱚᱨ ᱵᱤᱥᱚᱭ ᱛᱮ ᱟᱹᱰᱤ ᱠᱮᱴᱮᱡ ᱮ ᱛᱟᱦᱮᱸ ᱠᱟᱱᱟ᱾ ᱱᱩᱭ ᱫᱚ ᱡᱤᱥᱩ ᱢᱟᱹᱥᱤ ᱨᱮ ᱯᱟᱹᱛᱭᱟᱹᱣ ᱠᱟᱱ ᱦᱚᱲ ᱜᱮ ᱛᱟᱦᱮᱸ ᱠᱟᱱᱟᱭ᱾ ᱵᱩᱡᱷᱟᱹᱣ ᱥᱮ? ᱢᱮᱱᱫᱚ ᱢᱤᱫᱴᱤᱡ ᱪᱮᱞᱟ ᱞᱮᱠᱟᱱᱤᱡ ᱮ ᱛᱟᱦᱮᱸ ᱠᱟᱱᱟ ᱱᱩᱭ᱾ ᱪᱮᱞᱟ ᱵᱮᱜᱚᱨ ᱫᱚ ᱱᱩᱭ ᱪᱮᱫ ᱞᱮᱠᱟᱨᱮ ᱥᱤᱱᱟᱜᱚᱜᱽ ᱨᱮ ᱪᱟᱞᱟᱣ ᱠᱟᱛᱮ ᱯᱨᱚᱪᱟᱨᱮᱫ ᱛᱟᱦᱮᱸ ᱠᱟᱱᱟᱭ? ᱱᱩᱭ ᱫᱚ ᱢᱤᱫᱴᱤᱡ ᱪᱮᱞᱟ ᱜᱮ ᱛᱟᱦᱮᱸ ᱠᱟᱱᱟᱭ᱾ ᱛᱚ ᱱᱩᱭ ᱦᱚᱲ ᱧᱮᱞᱮ ᱯᱮ, ᱢᱮᱱᱠᱷᱟᱱ ᱱᱩᱭ ᱫᱚ ᱵᱟᱯᱛᱤᱥᱢᱟ ᱫᱚ ᱚᱠᱟ ᱵᱟᱯᱛᱤᱥᱢᱟ ᱵᱤᱥᱚᱭ ᱵᱟᱲᱟᱭᱟ ᱛᱟᱦᱮᱸᱫ? ᱱᱩᱭ ᱫᱚ ᱠᱷᱟᱹᱞᱤ ᱡᱚᱦᱚᱱᱟᱜ ᱵᱟᱯᱛᱤᱥᱢᱟ ᱵᱤᱥᱚᱭ ᱜᱮ ᱵᱟᱲᱟᱭᱟ ᱛᱟᱦᱮᱸᱫ᱾ ᱢᱮᱱᱠᱷᱟᱱ ᱯᱟᱹᱛᱭᱟᱹᱣ ᱫᱚ ᱡᱤᱥᱩ ᱢᱟᱹᱥᱤ ᱨᱮ ᱯᱟᱹᱛᱭᱟᱹᱣ ᱠᱟᱱᱟ᱾ ᱟᱹᱰᱤ ᱠᱮᱴᱮᱡ ᱮ ᱯᱟᱹᱛᱭᱟᱹᱣ ᱠᱟᱱᱟ᱾ ᱟᱡᱟᱜ ᱯᱟᱹᱛᱭᱟᱹᱣ ᱛᱮ ᱟᱹᱰᱤ ᱠᱮᱴᱮᱡ᱾ ᱵᱟᱭᱵᱚᱞ ᱨᱮᱵᱚᱱ ᱧᱮᱞᱟ, ᱟᱛᱢᱟ ᱛᱮ ᱩᱱᱤ ᱦᱮᱲᱮᱡᱚᱜ ᱠᱟᱱ ᱛᱟᱦᱮᱸ ᱠᱟᱱᱟ᱾ ᱢᱟᱱᱮ ᱩᱛᱛᱚᱯᱛᱚ, ᱢᱟᱹᱥᱤ ᱞᱟᱹᱜᱤᱫ ᱩᱱᱟᱹᱜ ᱩᱫᱽᱡᱳᱜᱤ ᱛᱟᱦᱮᱸ ᱠᱟᱱᱟᱭ ᱟᱡ ᱯᱨᱚᱪᱟᱨ ᱨᱮ᱾ ᱟᱨ ᱱᱚᱰᱮ ᱵᱚᱱ ᱧᱮᱞᱮᱜᱼᱟ ᱡᱮ ᱱᱩᱭ ᱱᱚᱝᱠᱟᱭ ᱯᱨᱚᱪᱟᱨᱮᱫ ᱛᱟᱦᱮᱸᱫ ᱫᱷᱚᱨᱚᱢ ᱥᱟᱥᱛᱨᱚ ᱤᱫᱤ ᱠᱟᱛᱮ, ᱫᱷᱚᱨᱚᱢ ᱥᱟᱥᱛᱨᱚ ᱵᱤᱥᱚᱭ ᱛᱮ ᱱᱚᱝᱠᱟ ᱥᱴᱨᱚᱝ ᱮ ᱛᱟᱦᱮᱸ ᱠᱟᱱᱟ, ᱱᱚᱝᱠᱟ ᱠᱮᱴᱮᱡ ᱮ ᱛᱟᱦᱮᱸ ᱠᱟᱱᱟ, ᱡᱟᱦᱟᱸ ᱪᱮ ᱟᱡ ᱫᱷᱚᱨᱚᱢ ᱥᱟᱥᱛᱨᱚ ᱵᱤᱥᱚᱭ ᱛᱮ ᱟᱹᱰᱤ ᱜᱟᱱ ᱦᱚᱲᱟᱜ ᱢᱚᱪᱟ ᱦᱚᱸ ᱵᱚᱱᱫ ᱜᱚᱫ ᱠᱟᱜ ᱠᱟᱱ ᱛᱟᱦᱮᱸ ᱠᱟᱱᱟ᱾ ᱡᱟᱦᱟᱸ ᱪᱮ ᱡᱤᱥᱩ ᱢᱟᱹᱥᱤ ᱵᱤᱨᱩᱫᱽ ᱨᱮ ᱡᱟᱦᱟᱸ ᱛᱤᱱᱟᱹᱜ ᱦᱚᱲ ᱠᱚ ᱡᱟᱦᱟᱱᱟᱜ ᱠᱚ ᱨᱚᱲᱮᱫ ᱛᱟᱦᱮᱸᱫ, ᱩᱱᱠᱩᱣᱟᱜ ᱢᱚᱪᱟ ᱦᱚᱸ ᱱᱩᱭ ᱫᱷᱚᱨᱚᱢ ᱥᱟᱥᱛᱨᱚ ᱠᱷᱚᱱᱟᱜ ᱱᱚᱝᱠᱟᱱ ᱱᱚᱝᱠᱟᱱ ᱠᱟᱛᱷᱟᱭ ᱨᱚᱲᱮᱫ ᱛᱟᱦᱮᱸᱫ, ᱡᱟᱦᱟᱸ ᱥᱮ ᱩᱱᱠᱩᱣᱟᱜ ᱢᱚᱪᱟ ᱦᱚᱸ ᱵᱚᱱᱫ ᱜᱚᱫ ᱠᱟᱜ ᱠᱟᱱ ᱛᱟᱦᱮᱸᱫ᱾ ᱛᱚ ᱵᱷᱤᱰᱤᱭᱳ ᱵᱚᱱ ᱧᱮᱞ ᱠᱮᱜᱼᱟ, ᱡᱟᱦᱟᱸ ᱫᱚ ᱨᱟᱡᱩ ᱥᱚᱨᱮᱱ ᱛᱟᱹᱠᱤᱱ ᱡᱟᱦᱟᱸ ᱟᱯᱚᱞᱳᱥᱟᱜ ᱵᱟᱵᱚᱫ ᱛᱮᱜᱮ ᱡᱟᱦᱟᱸ ᱠᱤᱱ ᱨᱚᱲ ᱟᱠᱟᱜᱼᱟ᱾ ᱛᱚ ᱟᱯᱚᱞᱳᱥ ᱫᱚ ᱡᱤᱥᱩ ᱢᱟᱹᱥᱤᱭᱟᱜ ᱵᱟᱵᱚᱫ ᱛᱮ ᱵᱟᱲᱟᱭ ᱞᱟᱜᱼᱟᱭ, ᱟᱨ ᱚᱱᱟ ᱥᱟᱶᱛᱮ ᱡᱟᱦᱟᱸ ᱫᱚ ᱡᱳᱥ ᱥᱟᱞᱟᱜ ᱛᱮ ᱥᱤᱱᱟᱜᱚᱜᱽ ᱠᱚᱨᱮ ᱠᱤᱱ ᱯᱨᱚᱪᱟᱨ ᱟᱠᱟᱜᱼᱟ ᱟᱨ ᱠᱤᱱ ᱯᱨᱚᱪᱟᱨᱮᱫ ᱛᱟᱦᱮᱸᱫ᱾ ᱟᱨ ᱚᱱᱟ ᱨᱮᱭᱟᱜ ᱠᱟᱛᱷᱟ ᱡᱟᱦᱟᱸ ᱫᱚ ᱥᱟᱥᱛᱨᱚ ᱨᱮᱵᱚ ᱧᱟᱢ ᱫᱟᱲᱮᱭᱟᱜ ᱠᱟᱱᱟ᱾ ᱢᱮᱱᱠᱷᱟᱱ ᱱᱚᱰᱮ ᱟᱨ ᱢᱤᱫᱴᱟᱝ ᱵᱤᱥᱚᱭ ᱨᱟᱠᱟᱵ ᱠᱟᱱᱟ ᱡᱮ ᱥᱟᱹᱨᱤᱜᱮ ᱡᱟᱦᱟᱸ ᱫᱚ ᱟᱯᱚᱞᱳᱥ ᱡᱤᱥᱩ ᱢᱟᱹᱥᱤᱭᱟᱜ ᱥᱚᱢᱯᱩᱨᱱᱚ ᱵᱷᱟᱜᱮ ᱥᱚᱢᱵᱟᱫ ᱪᱮᱫ ᱟᱸᱡᱚᱢ ᱵᱟᱲᱟᱭ ᱞᱟᱜ ᱛᱟᱦᱮᱸᱫ? ᱟᱨ ᱚᱱᱟ ᱫᱚ ᱡᱮᱛᱮ ᱵᱮᱲᱮ ᱱᱚᱰᱮ 25 ᱯᱚᱫ ᱵᱚ ᱯᱟᱲᱦᱟᱣᱮᱜᱼᱟ, ᱛᱚᱵᱮ ᱩᱛᱟᱹᱨ ᱱᱚᱣᱟ ᱨᱮᱭᱟᱜ ᱥᱚᱴᱷᱤᱠᱚᱛᱟ ᱵᱚ ᱵᱟᱰᱟᱭ ᱫᱟᱲᱮᱭᱟᱜᱼᱟ᱾ ᱛᱚ ᱱᱚᱣᱟ ᱯᱚᱫ ᱨᱮ ᱱᱚᱣᱟᱭ ᱥᱚᱫᱚᱨᱮᱜᱼᱟ, ᱩᱱᱤ ᱫᱚ ᱯᱨᱚᱵᱷᱩ ᱨᱮᱭᱟᱜ ᱦᱚᱨ ᱨᱮᱭᱟᱜ ᱞᱟᱹᱭ ᱪᱮᱫ ᱦᱚᱪᱚ ᱠᱟᱱ ᱛᱟᱦᱮᱸ ᱠᱟᱱᱟ ᱟᱨ ᱡᱤᱣ ᱨᱮᱭᱟᱜ ᱦᱮᱰᱮᱡᱚᱜ ᱠᱟᱱ ᱛᱟᱦᱮᱸ ᱠᱟᱱᱛᱮ ᱡᱤᱥᱩ ᱨᱮᱭᱟᱜ ᱠᱷᱚᱫᱮ ᱠᱷᱚᱫᱮ ᱜᱟᱞᱢᱟᱨᱟᱣ ᱟᱨᱮ ᱪᱮᱫ ᱟᱠᱚ ᱠᱟᱱ ᱛᱟᱦᱮᱸ ᱠᱟᱱᱟ᱾ ᱮᱠᱷᱮᱱ ᱡᱚᱦᱚᱱ ᱨᱮᱭᱟᱜ ᱵᱟᱯᱛᱤᱥᱢᱟ ᱜᱮ ᱵᱟᱰᱟᱭ ᱟᱠᱟᱫ ᱛᱟᱦᱮᱸ ᱠᱟᱱ ᱨᱮᱦᱚᱸ᱾ ᱮᱱᱠᱷᱟᱱ ᱱᱩᱭ ᱟᱯᱚᱞᱳᱥ ᱫᱚ ᱡᱚᱦᱚᱱ ᱨᱮᱭᱟᱜ ᱵᱟᱯᱛᱤᱥᱢᱟ ᱜᱮ ᱵᱟᱰᱟᱭ ᱟᱠᱟᱫ ᱛᱟᱦᱮᱸ ᱠᱟᱱ ᱨᱮᱦᱚᱸ᱾ ᱛᱚ ᱱᱚᱰᱮ ᱠᱷᱚᱱ ᱟᱵᱚ ᱵᱩᱡᱷᱟᱹᱣ ᱫᱟᱲᱮᱭᱟᱜ ᱠᱟᱱᱟ ᱡᱮ ᱡᱚᱦᱚᱱ ᱚᱠᱟ ᱵᱟᱵᱚᱫ ᱛᱮ ᱯᱨᱚᱪᱟᱨᱮᱫ ᱛᱟᱦᱮᱸᱫ᱾ ᱡᱤᱥᱩ ᱢᱟᱹᱥᱤ ᱡᱟᱦᱟᱸ ᱫᱚ ᱦᱤᱡᱩᱜ ᱠᱟᱱ ᱢᱟᱹᱥᱤᱦᱟ ᱵᱟᱵᱚᱫ ᱛᱮ ᱯᱨᱚᱪᱟᱨᱮᱫ ᱛᱟᱦᱮᱸᱫ, ᱛᱚ ᱚᱱᱟ ᱠᱟᱛᱷᱟ ᱜᱮ ᱯᱟᱣᱞᱩᱥ ᱦᱚᱸᱭ ᱵᱟᱲᱟᱭ ᱞᱟᱜ ᱛᱟᱦᱮᱸᱫ ᱟᱨ ᱚᱱᱟ ᱠᱟᱛᱷᱟ ᱫᱚ ᱡᱳᱥ ᱥᱟᱞᱟᱜ ᱛᱮ ᱥᱤᱱᱟᱜᱚᱜᱽ ᱨᱮ ᱯᱨᱚᱪᱟᱨᱮᱫ ᱛᱟᱦᱮᱸᱫ᱾ ᱢᱮᱱᱠᱷᱟᱱ ᱨᱟᱡᱩ ᱥᱚᱨᱮᱱ ᱛᱟᱹᱠᱤᱱ ᱱᱚᱰᱮ ᱱᱚᱣᱟ ᱠᱟᱛᱷᱟ ᱠᱤᱱ ᱨᱚᱲᱮᱫᱼᱟ ᱡᱮ ᱩᱱᱤ ᱫᱚ ᱡᱳᱥ ᱥᱟᱞᱟᱜ ᱛᱮᱜᱮ ᱡᱤᱥᱩ ᱢᱟᱹᱥᱤᱭᱟᱜ ᱮ ᱯᱨᱚᱪᱟᱨᱮᱫ ᱛᱟᱦᱮᱸᱫ, ᱚᱱᱟ ᱥᱚᱢᱯᱩᱨᱱᱚ ᱵᱷᱟᱜᱮ ᱥᱚᱢᱵᱟᱫ ᱮ ᱯᱨᱚᱪᱟᱨᱮᱫ ᱛᱟᱦᱮᱸᱫ, ᱟᱹᱠᱤᱱᱟᱜ ᱠᱟᱛᱷᱟ ᱠᱷᱚᱱᱟᱜ ᱱᱚᱣᱟ ᱵᱩᱡᱷᱟᱹᱜ ᱠᱟᱱᱟ᱾ ᱢᱮᱱᱠᱷᱟᱱ ᱱᱚᱰᱮ ᱛᱤᱱ ᱪᱮᱫ ᱞᱮᱠᱟ ᱛᱮᱵᱚ ᱵᱩᱡᱷᱟᱹᱣ ᱫᱟᱲᱮᱭᱟᱜᱼᱟ ᱡᱮ ᱥᱟᱹᱨᱤᱜᱮ ᱟᱯᱚᱞᱳᱥ ᱫᱚ ᱯᱩᱨᱟᱹᱯᱩᱨᱤ ᱵᱷᱟᱜᱮ ᱥᱚᱢᱵᱟᱫ ᱮ ᱵᱟᱲᱟᱭ ᱞᱟᱜ ᱛᱟᱦᱮᱸᱫ ᱢᱮᱱᱛᱮ? ᱟᱨ ᱡᱮᱛᱮ ᱵᱮᱲᱮ ᱱᱚᱣᱟ ᱠᱟᱛᱷᱟ ᱡᱮᱛᱮ ᱵᱮᱲᱮ ᱱᱩᱠᱤᱱ ᱥᱤᱱᱟᱜᱚᱜᱽ ᱠᱚᱨᱮ ᱠᱤᱱ ᱯᱨᱚᱪᱟᱨᱮᱫ ᱛᱟᱦᱮᱸᱫ, ᱩᱱ ᱡᱚᱠᱷᱟᱜ ᱯᱨᱤᱥᱠᱤᱞᱟ ᱟᱨ ᱟᱹᱠᱤᱞᱟ ᱟᱹᱠᱤᱱ ᱱᱚᱣᱟ ᱠᱟᱛᱷᱟ ᱡᱮᱛᱮ ᱵᱮᱲᱮ ᱟᱯᱚᱞᱳᱥᱟᱜ ᱠᱤᱱ ᱟᱸᱡᱚᱢᱮᱫ ᱛᱟᱦᱮᱸᱫ, ᱢᱮᱱᱠᱷᱟᱱ ᱚᱸᱰᱮ ᱢᱤᱫᱴᱟᱝ ᱵᱤᱥᱚᱭ ᱠᱤᱱ ᱧᱮᱞ ᱧᱟᱢ ᱠᱮᱜᱼᱟ, ᱡᱟᱦᱟᱸ ᱫᱚ ᱚᱥᱚᱞ ᱵᱤᱥᱚᱭ ᱦᱩᱭᱩᱜ ᱠᱟᱱᱟ ᱡᱮ ᱩᱱᱤ ᱫᱚ ᱥᱚᱢᱯᱩᱨᱱᱚ ᱵᱷᱟᱜᱮ ᱥᱚᱢᱵᱟᱫ ᱫᱚ ᱵᱟᱭ ᱵᱟᱲᱟᱭ ᱞᱟᱜ ᱛᱟᱦᱮᱸᱫ᱾ ᱟᱨ ᱚᱱᱟ ᱤᱫᱤ ᱠᱟᱛᱮ ᱜᱮ ᱩᱱᱠᱤᱱ ᱥᱚᱴᱷᱤᱠ ᱵᱟᱲᱟᱭ ᱦᱚᱪᱚ ᱞᱟᱹᱜᱤᱫ ᱛᱮᱜᱮ ᱟᱨ ᱩᱱᱠᱤᱱ ᱟᱠᱚ ᱡᱟᱦᱟᱸ ᱫᱚ ᱟᱯᱚᱞᱳᱥ ᱠᱚ ᱦᱚᱦᱚ ᱠᱟᱛᱮ ᱟᱞᱟᱜᱽ ᱠᱟᱛᱮ ᱩᱱᱤ ᱞᱟᱹᱭ ᱠᱟᱜ ᱠᱤᱱᱟᱭ᱾ ᱟᱨ ᱚᱱᱟ ᱯᱚᱫ ᱵᱚ ᱯᱟᱲᱦᱟᱣᱮᱜᱼᱟ, ᱡᱟᱦᱟᱸ ᱫᱚ 26 ᱯᱚᱫ ᱨᱮ ᱚᱞ ᱟᱠᱟᱱᱟ᱾ ᱟᱨ ᱩᱱᱤ ᱫᱚ ᱥᱩᱱᱟᱜᱚᱜᱽ ᱨᱮ ᱥᱟᱦᱟᱥ ᱛᱮ ᱨᱚᱲᱮ ᱮᱦᱚᱵ ᱮᱱᱟ᱾ ᱢᱮᱱᱠᱷᱟᱱ ᱯᱨᱤᱥᱠᱤᱞᱟ ᱟᱨ ᱟᱹᱠᱤᱞᱟ ᱩᱱᱠᱤᱱ ᱟᱸᱡᱚᱢ ᱠᱮᱫᱮ ᱠᱷᱟᱱ ᱟᱹᱠᱤᱱ ᱴᱷᱮᱱ ᱠᱤᱱ ᱤᱫᱤ ᱠᱮᱫᱮᱭᱟ ᱟᱨ ᱤᱥᱥᱚᱨᱟᱜ ᱦᱚᱨ ᱨᱮᱭᱟᱜ ᱟᱨᱛᱮᱫ ᱴᱷᱤᱠ ᱴᱷᱤᱠ ᱠᱤᱱ ᱞᱟᱹᱭ ᱵᱩᱡᱷᱟᱹᱣ ᱟᱫᱮᱭᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱤᱥᱥᱚᱨᱟᱜ ᱦᱚᱨ ᱨᱮᱭᱟᱜ ᱟᱨᱛᱮᱫ ᱴᱷᱤᱠ ᱴᱷᱤᱠ ᱠᱤᱱ ᱞᱟᱹᱭ ᱵᱩᱡᱷᱟᱹᱣ ᱟᱫᱮᱭᱟ᱾ ᱡᱩᱫᱤ ᱟᱯᱚᱞᱳᱥ ᱯᱩᱨᱟᱹᱯᱩᱨᱤ ᱥᱚᱢᱯᱩᱨᱱᱚ ᱵᱷᱟᱜᱮ ᱥᱚᱢᱵᱟᱫ ᱡᱤᱥᱩ ᱢᱟᱹᱥᱤᱭᱟᱜ ᱵᱟᱵᱚᱫ ᱛᱮ ᱡᱚᱛᱚᱭ ᱵᱟᱲᱟᱭ ᱞᱮᱫ ᱛᱟᱦᱮᱸᱫ, ᱛᱟᱦᱚᱞᱮ ᱪᱮᱫᱟᱜ ᱯᱨᱤᱥᱠᱤᱞᱟ ᱟᱨ ᱟᱹᱠᱤᱞᱟ ᱫᱚ ᱱᱚᱰᱮ ᱞᱟᱹᱭ ᱨᱮᱭᱟᱜ ᱡᱟᱹᱨᱩᱨᱤ ᱛᱟᱦᱮᱸ ᱠᱟᱱᱟ? ᱪᱮᱫᱟᱜ ᱱᱩᱠᱤᱱ ᱟᱞᱟᱜᱽ? ᱟᱨ ᱱᱚᱰᱮ ᱨᱟᱡᱩ ᱥᱚᱨᱮᱱ ᱛᱟᱹᱠᱤᱱ ᱠᱳᱴ ᱮᱜᱼᱟ ᱡᱮ ᱱᱚᱰᱮ ᱫᱚ ᱠᱮᱵᱚᱞ ᱵᱟᱯᱛᱤᱥᱢᱟ ᱵᱟᱵᱚᱫ ᱛᱮᱠᱤᱱ ᱞᱟᱹᱭ ᱠᱟᱣᱫᱮᱭᱟ᱾ ᱚᱠᱟᱨᱮ ᱱᱚᱰᱮ ᱯᱚᱫ ᱨᱮ ᱚᱞ ᱟᱠᱟᱱᱟ? ᱡᱩᱫᱤ ᱥᱚᱴᱷᱤᱠ ᱞᱮᱠᱟᱛᱮ ᱟᱢᱮᱢ ᱵᱟᱭᱵᱮᱞ ᱮᱢ ᱯᱟᱲᱦᱟᱣ ᱠᱮᱭᱟ, ᱛᱟᱦᱚᱞᱮ ᱵᱟᱲᱟᱭ ᱫᱟᱲᱮ ᱠᱮᱭᱟ ᱡᱮ ᱱᱚᱰᱮ ᱫᱚ ᱵᱟᱯᱛᱤᱥᱢᱟ ᱵᱟᱵᱚᱫ ᱛᱮᱫᱚ ᱱᱚᱰᱮ ᱫᱚ ᱯᱟᱴ ᱠᱟᱛᱮ ᱫᱚ ᱱᱚᱰᱮ ᱫᱚ ᱯᱨᱤᱥᱠᱤᱞᱟ ᱟᱨ ᱟᱹᱠᱤᱞᱟ ᱫᱚ ᱵᱟᱹᱠᱤᱱ ᱥᱚᱫᱚᱨ ᱟᱠᱟᱫ, ᱵᱟᱹᱠᱤᱱ ᱨᱚᱯᱚᱲ ᱠᱟᱱᱟ᱾ ᱥᱚᱢᱯᱩᱨᱱᱚ ᱵᱷᱟᱵᱽ ᱛᱮ ᱱᱚᱰᱮ ᱫᱚ ᱞᱟᱹᱭ ᱜᱮᱭᱟ, ᱟᱨᱛᱮᱫ ᱴᱷᱤᱠ ᱴᱷᱤᱠ ᱠᱤᱱ ᱞᱟᱹᱭ ᱵᱩᱡᱷᱟᱹᱣᱟᱫ ᱫᱮᱭᱟ᱾ ᱪᱮᱫ ᱠᱤᱱ ᱵᱩᱡᱷᱟᱹᱣᱟᱫ ᱫᱮᱭᱟ? ᱟᱨ ᱟᱫᱽᱫᱚ ᱠᱟᱞᱤᱥᱤᱭᱟ ᱢᱚᱱᱰᱚᱞᱤ ᱨᱮᱭᱟᱜ ᱵᱟᱵᱚᱫ ᱛᱮᱢ ᱵᱟᱲᱟᱭ ᱜᱮᱭᱟ ᱡᱮ ᱥᱚᱢᱯᱩᱨᱱᱚ ᱵᱷᱟᱜᱮ ᱥᱚᱢᱵᱟᱫ ᱛᱤᱱ ᱵᱷᱳᱨ ᱵᱟᱝ ᱯᱨᱚᱪᱟᱨᱚᱜᱼᱟ, ᱩᱱ ᱵᱷᱳᱨ ᱩᱱᱠᱩᱣᱟᱜ ᱫᱚ ᱡᱮ ᱩᱱᱠᱩ ᱫᱚ ᱱᱚᱣᱟ ᱥᱚᱴᱷᱤᱠ ᱞᱟᱹᱜᱤᱫ ᱛᱮ, ᱠᱚᱨᱮᱠᱥᱚᱱ ᱞᱟᱹᱜᱤᱫ ᱛᱮ ᱩᱱᱠᱩ ᱫᱚᱠᱚ ᱢᱟᱲᱟᱝ ᱠᱚ ᱦᱤᱡᱩᱜ ᱠᱟᱱ ᱛᱟᱦᱮᱸᱫ᱾ ᱡᱩᱫᱤ ᱟᱯᱚᱞᱳᱥ ᱡᱚᱛᱚᱣᱟᱜ ᱵᱟᱲᱟᱭ ᱞᱮᱫ ᱛᱟᱦᱮᱸᱫ, ᱢᱮᱱᱠᱷᱟᱱ ᱪᱮᱫᱟᱜ ᱱᱚᱣᱟ ᱠᱟᱛᱷᱟᱭ ᱞᱟᱹᱭᱮᱫᱼᱟ? ᱟᱨ ᱢᱤᱫᱴᱮᱱ ᱜᱷᱚᱴᱚᱱᱟ ᱱᱚᱰᱮ ᱵᱚ ᱧᱮᱞ ᱫᱟᱲᱮᱭᱟᱜ ᱠᱟᱱᱟ ᱡᱮ ᱨᱟᱡᱩ ᱥᱚᱨᱮᱱ ᱛᱟᱹᱠᱤᱱ ᱯᱟᱞᱮ ᱱᱤᱛ ᱫᱷᱟᱹᱵᱤᱡ ᱛᱮ ᱜᱷᱚᱴᱚᱱᱟ ᱵᱚᱞᱤ ᱨᱮᱭᱟᱜ ᱰᱤᱯᱷᱟᱨᱮᱱᱥ ᱫᱚ ᱵᱟᱹᱠᱤᱱ ᱵᱟᱪᱷᱟᱣ ᱟᱠᱟᱫ᱾ ᱛᱚ ᱱᱚᱰᱮ ᱡᱮᱛᱮ ᱵᱮᱲᱮ ᱯᱨᱤᱥᱠᱤᱞᱟ ᱟᱨ ᱟᱹᱠᱤᱞᱟ ᱱᱚᱣᱟ ᱠᱟᱛᱷᱟ, ᱱᱚᱣᱟ ᱥᱚᱢᱯᱩᱨᱱᱚ ᱵᱷᱟᱜᱮ ᱥᱚᱢᱵᱟᱫ ᱠᱤᱱ ᱟᱸᱡᱚᱢ ᱠᱮᱫ, ᱱᱚᱣᱟ ᱟᱯᱚᱞᱳᱥ ᱠᱚ ᱞᱟᱹᱭᱟᱫ ᱫᱮᱭᱟ, ᱚᱱᱟ ᱯᱚᱨᱮ ᱛᱮᱵᱚ ᱧᱮᱞ ᱫᱟᱲᱮᱭᱟᱜ ᱠᱟᱱᱟ ᱡᱮ ᱱᱩᱭ ᱡᱟᱦᱟᱸ ᱫᱚ ᱟᱯᱚᱞᱳᱥ, ᱱᱩᱭ ᱫᱚ ᱟᱠᱷᱟᱭ ᱛᱮ ᱪᱟᱞᱟᱣ ᱟᱠᱟᱱᱟᱭ᱾ ᱛᱟᱨ ᱚᱱᱟ ᱯᱚᱨᱮ ᱛᱮ, ᱚᱱᱟ ᱞᱟᱦᱟᱨᱮ ᱡᱟᱦᱟᱸ ᱫᱚ ᱱᱩᱭ ᱟᱯᱚᱞᱳᱥ ᱡᱟᱦᱟᱸ ᱫᱚ ᱮᱯᱷᱤᱥᱤ ᱱᱚᱜᱚᱨ ᱨᱮ ᱯᱨᱚᱪᱟᱨ ᱛᱟᱦᱮᱸ, ᱩᱱ ᱡᱚᱠᱷᱟ ᱚᱸᱰᱮ ᱵᱚ ᱧᱮᱞᱮᱫ ᱠᱚᱣᱟ ᱡᱮ ᱱᱩᱠᱩ ᱫᱚ ᱡᱟᱦᱟᱸ ᱪᱮᱞᱟ ᱠᱚ, ᱟᱨ ᱱᱩᱠᱩ ᱫᱚ ᱡᱚᱦᱚᱱᱟᱜ ᱵᱟᱵᱚᱫ ᱛᱮᱠᱚ ᱟᱸᱡᱚᱢ ᱞᱮᱫ ᱛᱟᱦᱮᱸᱫ᱾ ᱢᱮᱱᱠᱷᱟᱱ ᱱᱩᱭ ᱯᱨᱤᱥᱠᱤᱞᱟ ᱟᱨ ᱟᱹᱠᱤᱞᱟ, ᱱᱩᱭ ᱫᱚ ᱡᱟᱦᱟᱸ ᱡᱮᱛᱮ ᱵᱮᱲᱟ ᱟᱯᱚᱞᱳᱥ ᱛᱟᱹᱠᱤᱱ ᱥᱚᱴᱷᱤᱠ ᱮᱱᱛᱮ ᱵᱷᱟᱜᱮ ᱥᱚᱢᱵᱟᱫ ᱠᱚ ᱯᱨᱚᱪᱟᱨᱟᱜ ᱠᱤᱱᱟ ᱯᱨᱤᱥᱠᱤᱞᱟ ᱟᱹᱠᱤᱞᱟ, ᱚᱱᱟ ᱯᱚᱨᱮ ᱛᱮ ᱱᱩᱭ ᱫᱚ ᱚᱸᱰᱮ ᱫᱚ ᱵᱟᱭ ᱪᱟᱞᱟᱣ ᱟᱠᱟᱱᱟ᱾ ᱛᱚ ᱱᱚᱣᱟ ᱠᱟᱹᱴᱤᱡ ᱵᱩᱡᱷᱟᱹᱣ ᱨᱮᱭᱟᱜ ᱵᱤᱥᱚᱭ ᱠᱟᱱ ᱜᱮᱭᱟ᱾ ᱡᱚᱫᱤᱭᱳ ᱱᱚᱣᱟ ᱵᱟᱭᱵᱮᱞ ᱵᱚ ᱯᱟᱲᱦᱟᱣᱮᱜᱼᱟ, ᱢᱮᱱᱠᱷᱟᱱ ᱱᱚᱣᱟ ᱥᱚᱢᱚᱭ, ᱱᱚᱣᱟ ᱜᱷᱚᱴᱚᱱᱟ ᱵᱚᱞᱤ ᱚᱠᱟᱨᱮ ᱪᱮᱫ ᱚᱞ ᱟᱠᱟᱱᱟ, ᱠᱟᱹᱴᱤᱡ ᱫᱷᱮᱭᱟᱱ ᱥᱟᱞᱟᱜ ᱛᱮᱵᱚ ᱵᱩᱡᱷᱟᱹᱣᱟ, ᱛᱚᱵᱮ ᱩᱛᱟᱹᱨ ᱵᱚ ᱵᱩᱡᱷᱟᱹᱣ ᱫᱟᱲᱮᱭᱟᱜᱼᱟ ᱡᱮ ᱥᱟᱹᱨᱤᱜᱮ ᱱᱩᱠᱩ ᱡᱚᱦᱚᱱ, ᱡᱟᱦᱟᱸ ᱫᱚ ᱱᱩᱠᱩ ᱡᱚᱦᱚᱱ ᱨᱮᱱ ᱪᱮᱞᱟ, ᱤᱧ ᱱᱚᱣᱟᱧ ᱞᱟᱹᱭᱮᱫ ᱛᱟᱦᱮᱸᱫ ᱡᱮ ᱱᱩᱠᱩ ᱫᱚ ᱡᱤᱥᱩ ᱢᱟᱹᱥᱤ ᱨᱮ ᱯᱟᱹᱛᱭᱟᱹᱣ ᱵᱟᱠᱚ ᱛᱟᱦᱮᱸ ᱞᱮᱱᱟ, ᱢᱮᱱᱠᱷᱟᱱ ᱱᱚᱣᱟ ᱠᱟᱛᱷᱟ ᱨᱮ ᱱᱚᱰᱮ ᱵᱩᱡᱷᱟᱹᱜ ᱠᱟᱱᱟ ᱡᱮ ᱨᱟᱡᱩ ᱥᱚᱨᱮᱱ ᱛᱟᱹᱠᱤᱱ ᱫᱚ ᱱᱤᱛ ᱫᱷᱟᱹᱵᱤᱡ ᱛᱮ ᱠᱚᱱᱯᱷᱟᱨᱢ ᱵᱟᱹᱱᱩᱜ ᱠᱤᱱᱟ ᱡᱮ ᱟᱯᱚᱞᱳᱥ ᱫᱚ ᱥᱟᱹᱨᱤᱜᱮ ᱪᱮᱫ ᱥᱤᱠᱷᱱᱟᱹᱛ ᱮ ᱥᱤᱠᱷᱟᱹᱣ ᱠᱟᱱ ᱛᱟᱦᱮᱸᱫ, ᱛᱟᱨᱯᱚᱨᱮ ᱛᱮ ᱯᱨᱤᱥᱠᱤᱞᱟ ᱟᱹᱠᱤᱞᱟ ᱯᱚᱨᱮ ᱛᱮ ᱪᱮᱫ ᱥᱤᱠᱷᱱᱟᱹᱛ ᱮ ᱥᱤᱠᱷᱱᱟᱹᱛ ᱠᱚᱣᱟ, ᱱᱚᱣᱟ ᱫᱚ ᱱᱤᱛ ᱫᱷᱟᱹᱵᱤᱡ ᱛᱮ ᱰᱤᱯᱷᱟᱨᱮᱱᱥ ᱵᱟᱹᱠᱤᱱ ᱵᱟᱲᱟᱭᱟ᱾ ᱢᱮᱱᱠᱷᱟᱱ ᱫᱟᱭᱟ ᱠᱟᱛᱮ ᱱᱚᱝᱠᱟᱱ ᱵᱟᱭᱵᱮᱞ ᱯᱟᱲᱦᱟᱣ ᱠᱚ, ᱡᱟᱦᱟᱸᱭ ᱫᱚ ᱴᱤᱠᱤᱱᱤᱠᱤ ᱥᱚᱱᱫᱚᱨᱵᱷᱚ ᱚᱱᱩᱥᱟᱨ ᱵᱟᱠᱚ ᱯᱟᱲᱦᱟᱣᱟ, ᱱᱚᱝᱠᱟᱱ ᱯᱨᱚᱪᱟᱨᱚᱠ ᱠᱚ ᱴᱷᱮᱱ ᱠᱷᱚᱱ ᱫᱚ ᱥᱟᱵᱫᱷᱟᱱ ᱵᱚ ᱛᱟᱦᱮᱱ ᱢᱟ᱾ ᱱᱩᱠᱤᱱ ᱱᱤᱡᱮ ᱠᱚ ᱢᱤᱫᱴᱟᱝ ᱯᱨᱚᱪᱟᱨᱚᱠ, ᱵᱷᱟᱜᱮ ᱯᱨᱚᱪᱟᱨᱚᱠ ᱟᱨ ᱢᱤᱫᱴᱟᱝ ᱵᱷᱟᱜᱮ ᱤᱥᱚᱨᱟᱜ ᱠᱟᱛᱷᱟ ᱠᱤᱱ ᱵᱟᱰᱟᱭ, ᱜᱟᱹᱦᱤᱨ ᱜᱟᱵᱮ ᱠᱟᱛᱷᱟ ᱠᱤᱱ ᱵᱟᱰᱟᱭᱟ ᱢᱮᱱᱛᱮ ᱠᱤᱱ ᱨᱚᱲᱮᱜᱼᱟ᱾ ᱢᱮᱱᱠᱷᱟᱱ ᱱᱚᱰᱮ ᱠᱷᱚᱱᱟᱜ ᱵᱩᱡᱷᱟᱹᱜ ᱠᱟᱱᱟ, ᱱᱤᱛ ᱫᱷᱟᱹᱵᱤᱡ ᱛᱮ ᱟᱯᱩᱞᱟᱥᱟᱜ ᱵᱟᱵᱚᱫ ᱛᱮ ᱥᱚᱴᱷᱤᱠ ᱪᱮᱫ ᱦᱚᱸ ᱵᱟᱹᱠᱤᱱ ᱵᱟᱰᱟᱭ ᱟᱠᱟᱫ᱾ ᱟᱨ ᱱᱚᱣᱟ ᱞᱟᱹᱜᱤᱫ ᱛᱮ ᱠᱟᱹᱴᱤᱡ ᱠᱷᱟᱴᱚ ᱡᱟᱦᱟᱸ ᱞᱮᱠᱟ ᱮᱱᱛᱮ ᱟᱵᱚ ᱡᱟᱦᱟᱸ ᱯᱟᱥᱴᱚᱨ ᱨᱟᱡᱩ ᱥᱚᱨᱮᱱ ᱛᱟᱹᱠᱤᱱ ᱜᱩᱜᱩᱞ ᱠᱷᱚᱱᱟᱜ ᱟᱹᱜᱩ ᱠᱟᱛᱮ ᱠᱤᱱ ᱥᱚᱫᱚᱨᱮᱜᱼᱟ, ᱣᱤᱠᱤᱯᱤᱰᱤᱭᱟ ᱠᱷᱚᱱᱟᱜ ᱟᱹᱜᱩ ᱠᱟᱛᱮ ᱠᱤᱱ ᱥᱚᱫᱚᱨᱮᱜᱼᱟ᱾ ᱢᱮᱱᱠᱷᱟᱱ ᱨᱟᱡᱩ ᱫᱟᱫᱟ, ᱟᱹᱵᱤᱱ ᱡᱟᱦᱟᱸ ᱞᱮᱠᱟ ᱟᱹᱵᱤᱱᱟᱜ ᱥᱤᱫᱷᱟᱱᱛᱚ ᱡᱮ ᱟᱹᱵᱤᱱ ᱫᱚᱵᱤᱱ ᱨᱚᱲᱟ, ᱛᱤᱱᱨᱮ ᱟᱵᱚ ᱡᱤᱥᱩ ᱢᱟᱹᱥᱤ ᱨᱮᱵᱚ ᱯᱟᱹᱛᱭᱟᱹᱜ ᱠᱟᱱᱟ, ᱩᱱ ᱡᱚᱠᱷᱟᱜ ᱥᱚᱱᱚᱛ ᱟᱛᱢᱟ ᱟᱵᱚᱨᱮ ᱵᱟᱭ ᱦᱤᱡᱩᱜ ᱠᱟᱱᱟ, ᱵᱟᱭ ᱛᱟᱦᱮᱱ ᱠᱟᱱᱟ᱾ ᱛᱚ ᱢᱮᱱᱠᱷᱟᱱ ᱟᱹᱵᱤᱱᱟᱜ ᱥᱤᱫᱷᱟᱱᱛᱚ ᱡᱩᱫᱤ ᱥᱟᱹᱦᱤ ᱠᱟᱱᱟ, ᱛᱟᱦᱚᱞᱮ ᱢᱤᱫᱴᱟᱝ ᱫᱟᱭᱤᱛᱛᱚᱧ ᱮᱢᱟᱵᱤᱱ ᱠᱟᱱᱟ, ᱟᱨ ᱚᱱᱟ ᱫᱚ ᱱᱚᱣᱟ ᱠᱟᱱᱟ ᱡᱮ ᱛᱤᱱᱟᱹᱜ ᱜᱟᱱ ᱵᱟᱭᱵᱮᱞ ᱵᱷᱟᱨᱥᱮᱥ, ᱟᱨ ᱚᱱᱟ ᱵᱟᱭᱵᱮᱞ ᱵᱷᱟᱨᱥᱮᱥ ᱫᱚ ᱱᱚᱣᱟ ᱠᱟᱱᱟ, ᱡᱟᱦᱟᱸ ᱫᱚ ᱮᱯᱷᱤᱥᱤ 1 ᱨᱮᱭᱟᱜ 13 ᱠᱷᱚᱱᱟᱜ 14, ᱟᱨ 4 ᱨᱮᱭᱟᱜ 30, ᱟᱨ ᱫᱚᱥᱟᱨ ᱠᱚᱨᱤᱱᱛᱷᱤ 1 ᱨᱮᱭᱟᱜ 22, ᱱᱚᱣᱟ ᱯᱮᱭᱟ ᱵᱷᱟᱨᱥᱮᱥ ᱨᱮᱭᱟᱜ ᱥᱚᱴᱷᱤᱠ ᱥᱚᱱᱫᱚᱨᱵᱷᱚ ᱯᱨᱚᱥᱚᱝᱜᱚ ᱚᱱᱩᱥᱟᱨᱮ ᱡᱩᱫᱤ ᱥᱟᱹᱦᱤ ᱞᱮᱠᱟᱛᱮ ᱟᱹᱵᱤᱱ ᱟᱹᱵᱤᱱᱟᱜ ᱮᱠᱥᱯᱞᱮᱱ ᱠᱟᱛᱮ ᱟᱹᱵᱤᱱ ᱵᱷᱤᱰᱤᱭᱳ ᱵᱤᱱ ᱵᱷᱮᱡᱟᱭᱟ, ᱵᱷᱤᱰᱤᱭᱳ ᱵᱤᱱ ᱵᱮᱱᱟᱣᱟ, ᱟᱨ ᱚᱱᱟ ᱥᱚᱴᱷᱤᱠ ᱦᱩᱭᱩᱜ ᱫᱚᱨᱠᱟᱨ, ᱛᱟᱦᱞᱮ ᱩᱛᱟᱹᱨ ᱤᱧᱤᱧ ᱢᱟᱱᱟᱣᱟ ᱡᱮ ᱟᱹᱵᱤᱱᱟᱜ ᱥᱤᱫᱷᱟᱱᱛᱚ ᱥᱟᱹᱦᱤ ᱠᱟᱱᱟ᱾ ᱟᱨ ᱩᱱ ᱦᱤᱞᱳᱜ ᱤᱧ ᱪᱟᱞᱟᱣ ᱠᱟᱛᱮ ᱵᱚᱦᱚᱜ ᱛᱤᱨᱩᱵ ᱟᱛᱮ ᱟᱹᱵᱤᱱ ᱴᱷᱮᱱ ᱠᱷᱚᱱᱟᱜ ᱛᱤ ᱪᱟᱯᱩ ᱦᱚᱪᱚ ᱠᱟᱛᱮ ᱥᱚᱱᱚᱛ ᱟᱛᱢᱟᱧ ᱟᱸᱜᱚᱪᱮᱭᱟ᱾ ᱩᱱᱫᱤᱱ ᱡᱩᱫᱤ ᱱᱚᱣᱟ ᱵᱷᱚᱨᱥᱮᱥ ᱠᱚ ᱟᱹᱵᱤᱱ ᱥᱟᱹᱦᱤ ᱞᱮᱠᱟᱛᱮ ᱟᱨ ᱥᱚᱫᱚᱨᱟᱵᱤᱱ, ᱟᱹᱵᱤᱱᱟᱜ ᱪᱟᱞᱟᱠᱤ ᱫᱚ ᱤᱧ ᱫᱚ ᱵᱮᱥ ᱞᱮᱠᱟᱧ ᱵᱟᱲᱟᱭ ᱟᱠᱟᱫᱼᱟ᱾ ᱪᱟᱞᱟᱣᱮᱱ ᱵᱷᱤᱰᱤᱭᱳ ᱠᱚᱨᱮ ᱱᱚᱣᱟ ᱵᱷᱚᱨᱥᱮᱥ ᱞᱤᱧ ᱥᱮᱭᱟᱨ ᱞᱟᱜᱼᱟ, ᱢᱮᱱᱠᱷᱟᱱ ᱚᱱᱟ ᱵᱷᱚᱨᱥᱮᱥ ᱫᱚᱵᱤᱱ ᱫᱟᱱᱟᱝ ᱟᱠᱟᱫ᱾ ᱢᱮᱱᱠᱷᱟᱱ ᱱᱤᱭᱟᱹ ᱡᱮᱠᱷᱟ ᱞᱤᱧ ᱢᱮᱛᱟᱵᱤᱱ ᱠᱟᱱᱟ, ᱫᱟᱭᱤᱛᱛᱚ ᱞᱤᱧ ᱮᱢᱟᱵᱤᱱ ᱠᱟᱱᱟ, ᱱᱚᱣᱟ ᱵᱷᱚᱨᱥᱮᱥ ᱤᱫᱤ ᱠᱟᱛᱮ ᱟᱹᱵᱤᱱ ᱦᱤᱡᱩᱜ ᱵᱤᱱ᱾ ᱟᱹᱰᱤ ᱠᱚᱢ ᱯᱮᱭᱟ ᱤᱫᱤ ᱠᱟᱛᱮ ᱜᱮ, ᱟᱨᱦᱚᱸ ᱟᱭᱢᱟ ᱢᱮᱱᱟᱜᱼᱟ, ᱱᱚᱣᱟ ᱫᱚ ᱦᱤᱡᱩᱜ ᱠᱟᱱ ᱫᱤᱱ ᱨᱮᱞᱤᱧ ᱥᱚᱫᱚᱨᱟᱵᱤᱱᱟ, ᱡᱩᱫᱤ ᱟᱹᱵᱤᱱ ᱱᱚᱣᱟ ᱨᱮ ᱥᱟᱱᱟ ᱵᱤᱱᱟ᱾ ᱢᱮᱱᱠᱷᱟᱱ ᱱᱚᱣᱟ ᱵᱷᱚᱨᱥᱮᱥ ᱤᱫᱤ ᱠᱟᱛᱮ ᱟᱹᱵᱤᱱ ᱥᱟᱹᱦᱤ ᱞᱮᱠᱟᱛᱮ ᱦᱤᱡᱩᱜ ᱵᱤᱱ᱾ ᱛᱚ ᱫᱩᱞᱟᱹᱲᱤᱭᱟᱹ ᱵᱚᱭᱦᱟ ᱠᱚ, ᱥᱟᱱᱟᱢ ᱠᱚ ᱡᱟᱦᱟᱸ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ, ᱥᱟᱱᱟᱢ ᱠᱚ ᱛᱮᱦᱮᱧ ᱱᱚᱣᱟ ᱵᱷᱤᱰᱤᱭᱳ ᱨᱮ ᱱᱤᱱᱟᱹᱜ ᱜᱮ᱾ ᱥᱟᱱᱟᱢ ᱠᱚ ᱡᱚᱦᱟᱨ, ᱡᱚᱭ ᱢᱟᱹᱥᱤ᱾